ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱢᱟᱱᱚᱛᱟᱱ ᱜᱚ-ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱡᱚᱦᱟᱨ ᱟᱨ ᱛᱮᱦᱮᱧᱟᱜ ᱱᱚᱣᱟ ᱵᱟᱭᱵᱮᱞ ᱥᱴᱟᱰᱤ ᱯᱨᱳᱜᱨᱟᱢ ᱨᱮ ᱤᱧ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱟᱭᱢᱟ ᱥᱟᱨᱦᱟᱣ ᱟᱨ ᱢᱤᱫ ᱫᱚᱢ ᱛᱮᱦᱮᱧ ᱯᱮ ᱥᱮᱞᱮᱫ ᱟᱠᱟᱱ ᱛᱟᱵᱚᱱ ᱚᱱᱟ ᱞᱟᱹᱜᱤᱫ ᱛᱮ᱾ ᱱᱤᱭᱟᱹ ᱠᱚ ᱫᱤᱱ ᱟᱵᱚ ᱫᱚ ᱞᱩᱠ ᱮ ᱚᱞ ᱟᱠᱟᱫ ᱵᱷᱟᱜᱮ ᱥᱚᱢᱵᱟᱫ ᱠᱷᱚᱱ ᱵᱚᱱ ᱪᱮᱫ ᱮᱫ ᱠᱟᱱᱟ᱾ ᱟᱨ ᱛᱮᱦᱮᱧ ᱠᱷᱚᱱ 2000 ᱵᱚᱪᱷᱚᱨ ᱞᱟᱦᱟ ᱨᱮᱱᱟᱜ ᱚᱱᱟ ᱥᱚᱢᱚᱭ ᱨᱮᱵᱚᱱ ᱥᱮᱱ ᱨᱩᱣᱟᱹᱲᱚᱜ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱭ ᱫᱟᱬᱟ ᱞᱮᱫᱟ, ᱥᱮ ᱤᱥᱥᱚᱨ ᱢᱟᱱᱣᱟ ᱠᱚ ᱛᱟᱞᱟᱨᱮ ᱦᱮᱡ ᱠᱟᱛᱮ ᱰᱮᱨᱟ ᱞᱮᱱ᱾ ᱟᱨ ᱱᱚᱣᱟ ᱤᱭᱟᱹ ᱛᱮᱜᱮ ᱚᱸᱰᱮ ᱵᱚᱱ ᱪᱟᱞᱟᱣ ᱨᱩᱣᱟᱹᱲᱚᱜ ᱠᱟᱱᱟ, ᱡᱮᱢᱚᱱ ᱱᱚᱣᱟ ᱵᱚᱱ ᱵᱟᱰᱟᱭ ᱫᱟᱲᱮᱭᱟᱜ ᱡᱮ ᱤᱥᱥᱚᱨᱟᱜ ᱥᱟᱱᱟ ᱫᱚ ᱪᱮᱫ ᱠᱟᱱᱟ, ᱤᱥᱥᱚᱨ ᱫᱚ ᱪᱮᱫ ᱞᱟᱹᱜᱤᱫ ᱟᱵᱚ ᱢᱟᱱᱣᱟᱭ ᱥᱤᱨᱡᱟᱹᱣ ᱟᱠᱟᱫ ᱵᱚᱱᱟ, ᱟᱨ ᱢᱟᱱᱣᱟ ᱫᱚ ᱜᱩᱡᱩᱜ ᱛᱟᱭᱚᱢ ᱫᱚ ᱚᱠᱟ ᱛᱮᱵᱚᱱ ᱪᱟᱞᱟᱜᱼᱟ᱾ ᱟᱹᱰᱤ ᱨᱚᱠᱚᱢ ᱱᱚᱝᱠᱟᱱᱟᱜ ᱥᱟᱣᱟᱞ ᱢᱮᱱᱟᱜᱼᱟ, ᱚᱱᱟ ᱠᱚ ᱵᱚᱱ ᱵᱟᱰᱟᱭ ᱧᱟᱢ ᱫᱟᱲᱮᱭᱟᱜᱼᱟ᱾ ᱛᱮᱦᱮᱧ ᱫᱚᱵᱚᱱ ᱪᱟᱞᱟᱜ ᱠᱟᱱᱟ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 7 ᱦᱟᱹᱴᱤᱧ ᱨᱮᱱᱟᱝ 18 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱟᱫᱚ ᱥᱚᱥᱛᱚᱨ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱛᱮ ᱱᱚᱣᱟ ᱥᱚᱢᱚᱭ ᱤᱥᱚᱨᱟᱜ ᱛᱤ ᱨᱮᱵᱚᱱ ᱡᱤᱢᱟᱹᱭᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱟᱢᱟᱜ ᱥᱚᱱᱚᱛ ᱠᱟᱛᱷᱟ ᱞᱟᱹᱜᱤᱫ ᱛᱮ᱾ ᱮᱱᱛᱮ ᱯᱨᱚᱵᱷᱩ, ᱟᱢ ᱫᱚ ᱟᱞᱮ ᱢᱤᱢᱤᱫ ᱠᱚ ᱟᱢᱟᱜ ᱠᱟᱛᱷᱟᱢ ᱮᱢ ᱟᱠᱟᱫ ᱞᱮᱭᱟ, ᱡᱮᱢᱚᱱ ᱟᱢ ᱵᱟᱵᱚᱛ ᱞᱮ ᱵᱟᱰᱟᱭ ᱫᱟᱲᱮᱭᱟᱜ, ᱟᱢᱟᱜ ᱥᱟᱱᱟ ᱞᱮ ᱵᱟᱰᱟᱭ ᱫᱟᱲᱮᱭᱟᱜ, ᱟᱨ ᱟᱢ ᱞᱮ ᱵᱟᱰᱟᱭ ᱫᱟᱲᱮᱭᱟᱜ᱾ ᱦᱮ ᱯᱨᱚᱵᱷᱩ, ᱱᱤᱛᱚᱜ ᱟᱢᱟᱜ ᱥᱚᱱᱚᱛ ᱥᱚᱥᱛᱚᱨ ᱠᱷᱚᱱ ᱚᱠᱟ ᱞᱮ ᱪᱮᱫ, ᱟᱢ ᱜᱮ ᱟᱹᱭᱩᱨ ᱞᱮᱢ᱾ ᱟᱢ ᱨᱮᱱ ᱥᱚᱱᱚᱛ ᱡᱤᱣᱤ ᱛᱮ ᱯᱨᱚᱵᱷᱩ, ᱫᱟᱲᱮ ᱦᱚᱪᱚ ᱞᱮᱢ, ᱡᱮᱢᱚᱱ ᱟᱢᱟᱜ ᱠᱟᱛᱷᱟ ᱞᱮ ᱵᱩᱡᱽ ᱫᱟᱲᱮᱭᱟᱜ ᱟᱨ ᱚᱱᱟ ᱠᱟᱛᱷᱟ ᱦᱚᱛᱮ ᱛᱮ ᱟᱞᱮᱭᱟᱜ ᱡᱤᱵᱚᱱ ᱨᱮ ᱟᱢᱟᱜ ᱵᱷᱚᱨ ᱞᱮ ᱟᱴᱠᱟᱨ ᱫᱟᱲᱮᱭᱟᱜ᱾ ᱥᱟᱨᱦᱟᱣ ᱟᱨ ᱢᱟᱱ ᱟᱢ ᱜᱮ ᱮᱢᱟᱢ ᱥᱟᱞᱟᱜ ᱠᱚᱭ ᱡᱚᱝ, ᱠᱚᱭ ᱠᱟᱫᱟᱹᱧ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱫᱚ ᱫᱮᱞᱟ ᱵᱚᱱ ᱪᱟᱞᱟᱜᱼᱟ ᱱᱚᱰᱮ ᱞᱩᱠ ᱮ ᱚᱞ ᱟᱠᱟᱫ ᱵᱷᱟᱜᱮ ᱥᱚᱢᱵᱟᱫ 7 ᱦᱟᱹᱴᱤᱧ, ᱚᱱᱟ ᱨᱮᱱᱟᱝ 18 ᱠᱟᱹᱞᱤ ᱠᱷᱚᱡ᱾ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ ᱟᱨ ᱱᱚᱣᱟ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱱᱚᱣᱟ ᱫᱚ ᱩᱱ ᱥᱚᱢᱚᱭ ᱛᱟᱦᱮᱸ ᱠᱟᱱᱟ, ᱛᱤᱨᱮ ᱡᱚᱦᱚᱱ ᱵᱟᱵᱟᱯᱛᱤᱥᱤᱡ ᱫᱚ ᱡᱮᱦᱮᱞ ᱨᱮ ᱵᱷᱚᱨᱟᱣ ᱚᱪᱚ ᱟᱠᱟᱱ ᱛᱟᱦᱮᱸ ᱠᱟᱱᱟ᱾ ᱡᱚᱦᱚᱱ ᱵᱟᱵᱟᱯᱛᱤᱥᱤᱡ ᱫᱚ ᱩᱱᱤ ᱛᱟᱦᱮᱸ ᱠᱟᱱᱟ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱵᱟᱵᱚᱛ ᱫᱷᱟᱹᱨᱛᱤ ᱨᱮᱱ ᱢᱟᱱᱣᱟ ᱠᱚᱭ ᱞᱟᱹᱭᱟᱫ ᱠᱚ ᱛᱟᱦᱮᱸ ᱠᱟᱱ᱾ ᱡᱮᱥᱟᱭᱟ ᱱᱟᱵᱤ ᱨᱮ ᱱᱚᱣᱟ ᱚᱞ ᱟᱠᱟᱱ ᱛᱟᱦᱮᱸ ᱠᱟᱱᱟ ᱡᱮ ᱢᱤᱫᱴᱮᱡ ᱵᱟᱵᱟᱧᱪᱟᱣᱤᱡ ᱤᱥᱥᱚᱨ ᱵᱟᱵᱟ ᱫᱚᱭ ᱠᱩᱞᱮᱭᱟ, ᱢᱟᱱᱣᱟ ᱠᱚᱨᱮᱱ ᱵᱟᱵᱟᱧᱪᱟᱣᱤᱡ ᱤᱥᱥᱚᱨ ᱵᱟᱵᱟᱭ ᱠᱩᱞᱮᱭᱟ᱾ ᱢᱮᱱᱠᱷᱟᱱ ᱩᱱᱤ ᱵᱟᱵᱟᱧᱪᱟᱣᱤᱡ ᱦᱤᱡᱩᱜ ᱞᱟᱦᱟᱨᱮ ᱟᱨ ᱢᱤᱫᱴᱮᱡ ᱱᱟᱵᱤᱭ ᱠᱩᱞᱮᱭᱟ, ᱡᱟᱦᱟᱸᱭ ᱫᱚ ᱩᱱᱤᱭᱟᱜ ᱦᱚᱨᱮ ᱛᱮᱭᱟᱨ᱾ ᱟᱨ ᱱᱚᱣᱟ ᱠᱷᱚᱡ ᱞᱟᱦᱟᱨᱮ ᱮᱛᱚᱦᱚᱵ ᱨᱮ ᱞᱩᱠᱮ ᱚᱞ ᱟᱠᱟᱫ ᱵᱷᱟᱜᱮ ᱥᱚᱢᱵᱟᱫ ᱨᱮᱱᱟᱜ ᱮᱛᱚᱦᱚᱵ ᱨᱮᱵᱚᱱ ᱧᱮᱞ ᱞᱮᱫᱟ, ᱪᱮᱫ ᱞᱮᱠᱟᱛᱮ ᱡᱚᱦᱚᱱ ᱵᱟᱵᱟᱯᱛᱤᱥᱤᱡ ᱟᱹᱰᱤ ᱦᱟᱦᱟᱲᱟ ᱞᱮᱠᱟᱛᱮ ᱡᱟᱱᱟᱢ ᱞᱮᱱᱟ ᱟᱨ ᱡᱤᱥᱩ ᱢᱟᱹᱥᱤ ᱦᱚᱸ ᱟᱹᱰᱤ ᱦᱟᱦᱟᱲᱟ ᱞᱮᱠᱟᱛᱮ ᱡᱟᱱᱟᱢ ᱞᱮᱱᱟ᱾ ᱟᱨ ᱱᱩᱠᱤᱱ ᱵᱟᱱᱟᱨ ᱜᱮ ᱤᱥᱥᱚᱨ ᱥᱮᱡ ᱠᱷᱚᱱ ᱠᱩᱞ ᱢᱤᱫᱴᱮᱡ ᱱᱟᱵᱤ ᱛᱟᱦᱮᱸ ᱠᱟᱱ ᱟᱨ ᱵᱟᱵᱟᱧᱪᱟᱣᱮ ᱛᱟᱦᱮᱸ ᱠᱟᱱ, ᱟᱨ ᱱᱩᱠᱤᱱ ᱫᱚ ᱟᱹᱰᱤ ᱛᱮᱫ ᱟᱹᱰᱤ ᱠᱷᱟᱥ ᱡᱚᱥ ᱟᱨ ᱢᱚᱛᱞᱚᱵ ᱠᱟᱛᱮ ᱠᱤᱱ ᱦᱮᱡ ᱟᱠᱟᱱ ᱛᱟᱦᱮᱸ ᱠᱟᱱᱟ᱾ ᱟᱨ ᱡᱩᱫᱤ ᱵᱚᱱ ᱧᱮᱞ ᱞᱮᱠᱷᱟᱡ, ᱱᱩᱭ ᱡᱚᱦᱚᱱ ᱵᱟᱵᱟᱯᱛᱤᱥᱤᱡ ᱜᱮ ᱯᱨᱚᱵᱷᱩ ᱡᱤᱥᱩ ᱢᱟᱹᱥᱤ ᱫᱚ ᱢᱟᱱᱣᱟ ᱠᱚ ᱛᱟᱞᱟᱨᱮ ᱵᱟᱵᱟᱧᱪᱟᱣᱤᱡ ᱠᱟᱱᱟᱭ ᱢᱮᱱᱛᱮ ᱞᱟᱹᱭ ᱥᱚᱫᱚᱨ ᱞᱮᱫᱮᱭᱟ᱾ ᱟᱨ ᱮᱠᱮᱱ ᱩᱱᱤ ᱢᱚᱛᱚ ᱫᱚ ᱵᱟᱝ, ᱡᱤᱥᱩ ᱟᱡ ᱱᱤᱡᱮ ᱛᱮᱦᱚᱸ ᱟᱭᱢᱟ ᱫᱚᱢ ᱱᱚᱣᱟᱭ ᱞᱟᱹᱭ ᱥᱚᱫᱚᱨ ᱟᱠᱟᱫᱟ ᱡᱮ ᱤᱧ ᱫᱚ ᱢᱟᱱᱣᱟ ᱠᱚ ᱵᱟᱵᱟᱧᱪᱟᱣ ᱠᱚ ᱞᱟᱹᱜᱤᱫ ᱤᱧ ᱦᱮᱡ ᱟᱠᱟᱱᱟ᱾ ᱛᱚᱵᱮ ᱡᱚᱦᱚᱱ ᱵᱟᱵᱟᱯᱛᱤᱥᱤᱡ ᱫᱚ ᱢᱚᱱ ᱟᱹᱪᱩᱨ ᱞᱟᱹᱜᱤᱫ ᱢᱟᱱᱣᱟ ᱠᱚᱭ ᱵᱟᱯᱛᱤᱥᱮᱫ ᱠᱚ ᱛᱟᱦᱮᱸ ᱠᱟᱱᱟ, ᱟᱨ ᱯᱨᱚᱵᱷᱩ ᱡᱤᱥᱩ ᱢᱟᱹᱥᱤ ᱦᱚᱸ ᱩᱱᱤ ᱴᱷᱮᱡ ᱵᱟᱯᱛᱤᱥᱚᱜ ᱮ ᱦᱮᱡ ᱮᱱᱟ᱾ ᱟᱨ ᱤᱱᱟᱹ ᱛᱟᱭᱚᱢ ᱜᱮ ᱩᱱᱤ ᱡᱤᱥᱩ ᱢᱟᱹᱥᱤ ᱨᱮᱱᱟᱝ ᱛᱤᱨᱮ ᱵᱟᱯᱛᱤᱥᱮ ᱦᱟᱛᱟᱣ ᱠᱮᱫᱟ, ᱡᱤᱥᱩ ᱢᱟᱹᱥᱤ ᱩᱱᱤ ᱵᱟᱵᱚᱛ ᱜᱚᱦᱟᱭ ᱮᱢ ᱠᱮᱫᱟ ᱡᱮ ᱱᱩᱭ ᱫᱚ ᱤᱥᱥᱚᱨ ᱨᱮᱱ ᱦᱚᱯᱚᱱ ᱠᱟᱱᱟᱭ ᱢᱮᱱᱛᱮ᱾ ᱠᱷᱟᱥ ᱠᱟᱭᱛᱮ ᱵᱟᱯᱛᱤᱥ ᱫᱚᱥᱟᱨ ᱦᱤᱞᱳᱜ, ᱵᱟᱯᱛᱤᱥ ᱮᱱᱮ ᱚᱱᱟ ᱫᱚᱥᱟᱨ ᱦᱤᱞᱳᱜ ᱛᱤᱨᱮ ᱡᱤᱥᱩ ᱢᱟᱹᱥᱤ ᱟᱡ ᱥᱮᱫ ᱦᱤᱡᱩᱜ ᱮ ᱧᱮᱞ ᱠᱮᱫᱮ ᱠᱷᱟᱱ, ᱩᱱᱤ ᱥᱮᱫ ᱩᱫᱩᱜ ᱠᱟᱛᱮ ᱢᱮᱱ ᱠᱮᱫᱟ, "ᱦᱟᱹᱱᱤ ᱧᱮᱞᱮ ᱯᱮ, ᱤᱥᱥᱚᱨ ᱨᱮᱱ ᱵᱷᱮᱰᱟ ᱦᱚᱯᱚᱱ, ᱚᱠᱚᱭ ᱫᱚ ᱫᱷᱟᱹᱨᱛᱤ ᱨᱮᱭᱟᱜ ᱠᱟᱹᱭᱮ ᱜᱚᱜ ᱤᱫᱤᱭᱮᱫ ᱠᱟᱱ᱾" ᱛᱚᱵᱮ ᱡᱚᱦᱚᱱ ᱵᱟᱵᱟᱯᱛᱤᱥᱤᱡ ᱫᱚ ᱛᱟᱭᱚᱢ ᱛᱮᱫᱚ ᱡᱮᱦᱮᱞ ᱨᱮ ᱵᱷᱚᱨᱟᱣ ᱚᱪᱚᱜ ᱠᱟᱱᱟ᱾ ᱟᱨ ᱟᱹᱰᱤ ᱟᱭᱢᱟ ᱥᱚᱢᱚᱭ ᱫᱚ ᱯᱟᱥᱮᱡ ᱟᱵᱚ ᱵᱚᱱ ᱦᱩᱫᱤᱥᱟ, ᱡᱟᱦᱟᱸᱭ ᱤᱥᱥᱚᱨ ᱨᱮᱱ ᱦᱚᱲ ᱠᱟᱱᱟ ᱠᱚ, ᱤᱥᱥᱚᱨ ᱨᱮᱱ ᱜᱩᱛᱤ ᱠᱟᱱᱟ ᱠᱚ, ᱩᱱᱠᱩ ᱫᱚ ᱢᱤᱫᱴᱮᱡ ᱥᱩᱞᱩᱠ ᱡᱤᱵᱚᱱ ᱠᱚ ᱠᱷᱮᱢᱟᱣᱟ᱾ ᱩᱱᱠᱩ ᱫᱚ ᱢᱤᱫᱴᱮᱡ ᱱᱚᱝᱠᱟᱱ ᱡᱤᱵᱚᱱ ᱠᱚ ᱠᱷᱮᱢᱟᱣᱟ ᱡᱮ ᱚᱠᱟᱴᱟᱜ ᱨᱮᱫᱚ ᱡᱟᱦᱟᱱ ᱥᱚᱢᱚᱥᱥᱟ ᱵᱟᱝ ᱦᱤᱡᱩᱜ᱾ ᱢᱮᱱᱠᱷᱟᱱ ᱚᱱᱠᱟ ᱫᱚ ᱵᱟᱝ ᱧᱮᱞ ᱟᱠᱟᱱᱟ᱾ ᱮᱠᱮᱱ ᱡᱚᱦᱚᱱ ᱵᱟᱵᱟᱯᱛᱤᱥᱤᱡ ᱫᱚ ᱵᱟᱝ, ᱟᱹᱰᱤ ᱩᱛᱟᱹᱨ ᱱᱟᱵᱤ ᱠᱚ ᱟᱭᱢᱟ ᱨᱚᱠᱚᱢᱟᱜ ᱦᱟᱨᱠᱮᱛ ᱥᱟᱥᱮᱛ ᱠᱚ ᱥᱟᱦᱟᱣ ᱟᱠᱟᱫᱟ᱾ ᱥᱮ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱢᱤᱫᱴᱮᱱ ᱟᱢ ᱤᱥᱥᱚᱨᱮᱢ ᱯᱟᱸᱡᱟᱭᱮᱫᱮ ᱠᱟᱱᱟ ᱥᱮ ᱤᱥᱥᱚᱨ ᱨᱮᱱ ᱜᱩᱛᱤ ᱠᱟᱱᱟᱢ, ᱚᱱᱟ ᱨᱮᱱᱟᱜ ᱢᱟᱱᱮ ᱟᱢ ᱨᱮ ᱡᱟᱦᱟᱱ ᱥᱚᱢᱚᱥᱥᱟ ᱵᱟᱝ ᱦᱤᱡᱩᱜ, ᱚᱱᱟ ᱠᱟᱛᱷᱟ ᱫᱚ ᱵᱟᱝ᱾ ᱟᱢ ᱨᱮᱦᱚᱸ ᱢᱤᱫᱴᱮᱡ ᱥᱚᱢᱚᱥᱥᱟ ᱫᱚ ᱦᱮᱡ ᱫᱟᱲᱮᱭᱟᱜ ᱜᱮᱭᱟ᱾ ᱱᱚᱣᱟ ᱫᱷᱟᱹᱨᱛᱤ ᱨᱮᱫᱚ ᱤᱥᱟᱹᱭ ᱦᱚᱲ, ᱵᱤᱫᱤᱱ ᱦᱚᱲ, ᱡᱚᱛᱚ ᱦᱚᱲ ᱨᱮᱜᱮ ᱟᱭᱢᱟ ᱨᱚᱠᱚᱢᱟᱜ ᱥᱚᱢᱚᱥᱥᱟ ᱦᱮᱡ ᱫᱟᱲᱮᱭᱟᱜᱼᱟ᱾ ᱨᱩᱣᱟᱹ ᱦᱟᱹᱥᱩ ᱦᱮᱡ ᱫᱟᱲᱮᱭᱟᱜᱼᱟ, ᱢᱩᱦᱤᱢ ᱨᱮᱵᱚᱱ ᱯᱟᱲᱟᱣ ᱫᱟᱲᱮᱭᱟᱜᱼᱟ, ᱨᱮᱸᱜᱮᱡ ᱛᱮᱛᱟᱝ ᱦᱩᱭ ᱫᱟᱲᱮᱭᱟᱜᱼᱟ, ᱟᱨ ᱟᱭᱢᱟ ᱨᱚᱠᱚᱢᱟᱜ ᱢᱩᱥᱠᱤᱞᱟᱜ ᱨᱮᱵᱚᱱ ᱯᱟᱲᱟᱣ ᱫᱟᱲᱮᱭᱟᱜᱼᱟ᱾ ᱢᱮᱱᱠᱷᱟᱱ ᱢᱟᱹᱥᱤᱦᱤ ᱯᱟᱹᱛᱭᱟᱹᱣ ᱦᱚᱲ ᱴᱷᱮᱡ ᱚᱠᱟ ᱢᱤᱫᱴᱮᱱ ᱡᱤᱱᱤᱥ ᱢᱮᱱᱟᱜ, ᱚᱠᱟ ᱫᱚ ᱵᱟᱹᱠᱤ ᱦᱚᱲ ᱴᱷᱮᱡ ᱵᱟᱹᱱᱩᱜ, ᱚᱱᱟ ᱫᱚ ᱠᱟᱱᱟ ᱡᱟᱭᱡᱩᱜᱽ ᱡᱤᱭᱚᱱ ᱨᱮᱭᱟᱜ ᱟᱥ᱾ ᱡᱟᱭᱡᱩᱜᱽ ᱡᱤᱭᱚᱱ ᱨᱮᱭᱟᱜ ᱟᱥ᱾ ᱟᱨ ᱡᱟᱭᱡᱩᱜᱽ ᱡᱤᱭᱚᱱ ᱨᱮᱭᱟᱜ ᱟᱥ ᱫᱚ ᱯᱨᱚᱵᱷᱩ ᱡᱤᱥᱩ ᱢᱟᱹᱥᱤ ᱱᱚᱣᱟ ᱢᱮᱱ ᱠᱟᱛᱮ ᱮᱢ ᱟᱠᱟᱫ ᱵᱚᱱᱟ ᱡᱮ ᱤᱧ ᱨᱮ ᱡᱟᱦᱟᱸᱭ ᱯᱟᱹᱛᱭᱟᱹᱜ ᱠᱟᱱ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱛᱚᱵᱮ ᱱᱚᱰᱮ ᱵᱚᱱ ᱜᱟᱞᱢᱟᱨᱟᱜ ᱠᱟᱱᱟ ᱡᱚᱦᱚᱱ ᱵᱟᱵᱟᱯᱛᱤᱥᱤ᱾ ᱩᱱᱤ ᱫᱚ ᱪᱮᱠᱟᱭᱮᱱᱟ? ᱡᱮᱦᱮᱞ ᱨᱮᱠᱚ ᱵᱷᱚᱨᱟᱣ ᱟᱠᱟᱫᱮᱭᱟ᱾ ᱟᱨ ᱩᱱᱤ ᱦᱟᱞᱟᱝᱠᱤ ᱤᱥᱥᱚᱨ ᱨᱮᱱ ᱱᱟᱵᱤᱭ ᱛᱟᱦᱮᱸ ᱠᱟᱱᱟ, ᱤᱥᱥᱚᱨ ᱩᱱᱤ ᱥᱚᱸᱜᱮ ᱮ ᱜᱟᱞᱢᱟᱨᱟᱣ ᱞᱮᱫᱟ᱾ ᱟᱨ ᱤᱥᱥᱚᱨ ᱵᱟᱵᱟ ᱴᱷᱮᱱ ᱱᱚᱣᱟ ᱩᱱᱤ ᱥᱚᱫᱚᱨ ᱞᱮᱫᱟ ᱡᱮ ᱯᱨᱚᱵᱷᱩ ᱡᱤᱥᱩ ᱢᱟᱹᱥᱤ ᱫᱚᱭ ᱵᱟᱵᱟᱧᱪᱟᱣᱤᱡ ᱠᱟᱱᱟ ᱢᱮᱱᱛᱮ᱾ ᱢᱮᱱᱠᱷᱟᱱ ᱛᱤᱨᱮ ᱡᱮᱦᱮᱞ ᱨᱮ ᱪᱟᱞᱟᱣ ᱮᱱᱟ, ᱯᱟᱥᱮᱡ ᱪᱮᱫ ᱞᱮᱠᱟ ᱟᱵᱚ ᱢᱟᱱᱣᱟ ᱡᱩᱫᱤ ᱢᱩᱥᱠᱤᱞᱟᱜ ᱨᱮᱵᱚᱱ ᱯᱟᱲᱟᱣ ᱞᱮᱱᱠᱷᱟᱱ, ᱟᱹᱰᱤ ᱩᱛᱟᱹᱨ ᱟᱭᱢᱟ ᱨᱚᱠᱚᱢᱟᱜ ᱦᱩᱫᱤᱥ ᱟᱵᱚ ᱨᱮ ᱦᱤᱡᱩᱜᱼᱟ᱾ ᱟᱹᱰᱤ ᱫᱚᱢ ᱯᱟᱥᱮᱡ ᱫᱤᱜᱽᱫᱷᱟᱹ ᱦᱮᱡ ᱫᱟᱲᱮᱭᱟᱜᱼᱟ, ᱦᱟᱭ ᱨᱮ, ᱤᱧ ᱫᱚ ᱢᱩᱥᱠᱤᱞ ᱨᱮ ᱢᱤᱱᱟᱹᱧᱟ, ᱥᱟᱹᱨᱤᱜᱮ ᱤᱥᱥᱚᱨ ᱫᱚ ᱢᱮᱱᱟᱭᱟ ᱥᱮ ᱵᱟᱹᱱᱩᱭᱟ? ᱟᱨ ᱚᱱᱠᱟ ᱞᱮᱠᱟᱱᱟᱜ ᱦᱩᱫᱤᱥ ᱯᱟᱥᱮᱡ ᱦᱮᱡ ᱫᱟᱲᱮᱭᱟᱜᱼᱟ᱾ ᱟᱨ ᱚᱱᱟᱛᱮ ᱡᱚᱦᱚᱱ ᱵᱟᱵᱟᱯᱛᱤᱥᱤᱡ ᱫᱚ ᱯᱨᱚᱵᱷᱩ ᱡᱤᱥᱩ ᱢᱟᱹᱥᱤ ᱴᱷᱮᱱ ᱟᱡ ᱨᱮᱱ ᱵᱟᱨᱭᱟ ᱪᱮᱞᱟ ᱠᱩᱞ ᱠᱟᱛᱮ ᱢᱤᱫᱴᱮᱡ ᱥᱟᱣᱟᱞ ᱟᱱᱛᱮ ᱠᱩᱞ ᱠᱮᱫ ᱠᱤᱱᱟ᱾ ᱱᱚᱰᱮ 18 ᱠᱟᱹᱞᱤ ᱠᱷᱚᱱ ᱯᱟᱲᱦᱟᱣ ᱟᱸᱡᱚᱢ ᱵᱚᱱ ᱠᱟᱱᱟ᱾ ᱱᱚᱰᱮ ᱢᱮᱱᱫᱟ, ᱟᱫᱚ ᱡᱚᱦᱚᱱ ᱵᱟᱵᱟᱯᱛᱤᱥᱤᱡ ᱨᱮᱱ ᱪᱮᱞᱟ ᱠᱚᱫᱚ ᱱᱚᱣᱟ ᱠᱚ ᱨᱮᱭᱟᱝ ᱠᱟᱛᱷᱟ ᱡᱚᱦᱚᱱ ᱠᱚ ᱵᱟᱰᱟᱭ ᱚᱪᱚ ᱠᱮᱫᱮᱭᱟ᱾ ᱡᱚᱦᱚᱱ ᱵᱟᱵᱟᱯᱛᱤᱥᱤᱡ ᱛᱤᱨᱮ ᱡᱮᱦᱮᱞ ᱨᱮᱭ ᱛᱟᱦᱮᱸ ᱠᱟᱱᱟ, ᱩᱱᱤ ᱨᱮᱱ ᱪᱮᱞᱟ ᱫᱚ ᱡᱚᱦᱚᱱ ᱵᱟᱵᱟᱯᱛᱤᱥᱤᱡ ᱠᱚ ᱞᱟᱹᱭ ᱟᱫᱮᱭᱟ ᱡᱮ ᱪᱮᱫ ᱠᱚ ᱦᱟᱦᱟᱲᱟ ᱠᱟᱹᱢᱤ ᱠᱚ ᱦᱩᱭᱩᱜ ᱠᱟᱱᱟ ᱢᱮᱱᱛᱮ᱾ ᱟᱨ ᱚᱱᱟ ᱠᱚ ᱞᱟᱹᱭ ᱟᱫᱮ ᱠᱷᱟᱱ, ᱩᱱᱨᱮ ᱡᱚᱦᱚᱱ ᱫᱚ ᱟᱡ ᱨᱮᱱ ᱵᱟᱨᱭᱟ ᱪᱮᱞᱟ ᱦᱚᱦᱚᱣᱟᱫ ᱠᱤᱱ ᱛᱮ ᱡᱤᱥᱩ ᱴᱷᱮᱱ ᱱᱚᱣᱟ ᱠᱟᱛᱷᱟ ᱠᱩᱞᱤᱭᱮ ᱞᱟᱹᱜᱤᱫ ᱮ ᱠᱳᱞ ᱠᱮᱫ ᱠᱤᱱᱟ, "ᱚᱠᱚᱭᱟᱜ ᱦᱤᱡᱩᱜ ᱨᱮᱭᱟᱜ ᱠᱟᱛᱷᱟ ᱢᱮᱱᱟᱜ ᱛᱟᱭ, ᱩᱱᱤ ᱫᱚᱢ ᱟᱢ ᱠᱟᱱ ᱜᱮᱭᱟ, ᱥᱮ ᱮᱴᱟᱜᱤᱡ ᱞᱟᱹᱜᱤᱫ ᱞᱮ ᱠᱚᱭᱚᱜ ᱦᱚᱨᱟ?" ᱩᱱᱠᱤᱱ ᱦᱚᱲ ᱫᱚ ᱡᱤᱥᱩ ᱴᱷᱮᱱ ᱦᱮᱡ ᱠᱟᱛᱮ ᱠᱤᱱ ᱢᱮᱛᱟᱫᱮᱭᱟ, "ᱡᱚᱦᱚᱱ ᱵᱟᱵᱟᱯᱛᱤᱥᱤ ᱫᱚ ᱠᱩᱞᱤ ᱢᱮ ᱞᱟᱹᱜᱤᱫ ᱟᱢ ᱴᱷᱮᱱᱮ ᱠᱩᱞ ᱟᱠᱟᱫ ᱞᱤᱧᱟᱹ, ᱚᱠᱚᱭᱟᱜ ᱦᱤᱡᱩᱜ ᱨᱮᱭᱟᱜ ᱠᱟᱛᱷᱟ ᱢᱮᱱᱟᱜ ᱛᱟᱭ, ᱩᱱᱤ ᱫᱚᱢ ᱟᱢ ᱠᱟᱱ ᱜᱮᱭᱟ, ᱥᱮ ᱮᱴᱟᱜᱤᱡ ᱞᱟᱹᱜᱤᱫ ᱞᱮ ᱠᱚᱭᱚᱜ ᱦᱚᱨᱟ?" ᱟᱹᱰᱤ ᱛᱮᱫ ᱟᱹᱰᱤ ᱦᱟᱦᱟᱲᱟ ᱠᱟᱛᱷᱟ᱾ ᱱᱩᱭ ᱡᱚᱦᱚᱱ ᱵᱟᱵᱟᱯᱛᱤᱥᱤᱡ ᱜᱮ ᱯᱨᱚᱵᱷᱩ ᱡᱤᱥᱩ ᱢᱟᱹᱥᱤ ᱵᱟᱵᱚᱛ ᱜᱚᱦᱟᱭ ᱮᱢ ᱞᱮᱫᱟ᱾ ᱢᱮᱱᱠᱷᱟᱱ ᱱᱤᱛᱚᱜ ᱯᱟᱥᱮᱡ ᱢᱩᱥᱠᱤᱞ ᱨᱮ ᱯᱟᱲᱟᱣ ᱟᱠᱟᱱ ᱤᱭᱟᱹᱛᱮ ᱛᱷᱚᱲᱟ ᱜᱟᱱ ᱫᱤᱜᱫᱷᱟᱹ ᱦᱮᱡ ᱟᱫᱮᱭᱟ, ᱱᱩᱭ ᱠᱟᱱᱟᱭ ᱥᱮ ᱵᱟᱝ ᱠᱟᱱᱟ᱾ ᱱᱚᱣᱟ ᱫᱚ ᱤᱧᱟᱹᱜ ᱦᱩᱫᱤᱥ ᱠᱟᱱᱟ᱾ ᱦᱟᱞᱟᱝᱠᱤ ᱥᱚᱥᱛᱚᱨ ᱨᱮ ᱚᱱᱟ ᱠᱟᱛᱷᱟ ᱥᱟᱯᱷᱟ ᱥᱟᱹᱯᱷᱤ ᱵᱟᱭ ᱢᱮᱱᱮᱫ ᱠᱟᱱᱟ ᱡᱮ ᱪᱮᱫᱟᱜ ᱩᱱᱤ ᱱᱚᱣᱟ ᱥᱟᱣᱟᱞ ᱱᱤᱭᱟᱹᱛᱮ ᱱᱩᱠᱤᱱ ᱪᱮᱞᱟ ᱠᱤᱱ ᱡᱤᱥᱩ ᱴᱷᱮᱱ ᱮ ᱠᱩᱞ ᱠᱮᱫ ᱠᱤᱱᱟ᱾ ᱢᱮᱱᱠᱷᱟᱱ ᱱᱚᱣᱟ ᱫᱚ ᱤᱧᱟᱹᱜ ᱦᱩᱫᱤᱥ ᱞᱮᱠᱟ ᱫᱷᱟᱨᱟᱛᱮ ᱯᱟᱥᱮᱡ ᱮ ᱢᱟᱱᱣᱟ ᱠᱟᱱᱟᱭ, ᱫᱤᱜᱫᱷᱟᱹᱭᱮᱱᱟᱭ, ᱟᱨ ᱢᱤᱫ ᱫᱚᱢᱤᱧ ᱠᱩᱞ ᱠᱤᱱᱟᱹ ᱤᱧᱨᱮᱱ ᱪᱮᱞᱟ ᱠᱤᱱ ᱡᱮ ᱯᱨᱚᱵᱷᱩ ᱡᱤᱥᱩ ᱢᱟᱹᱥᱤ ᱫᱚ ᱥᱟᱹᱨᱤᱜᱮ ᱩᱱᱤ ᱵᱟᱵᱟᱧᱪᱟᱣᱤᱡ ᱫᱚ ᱡᱤᱥᱩ ᱢᱟᱹᱥᱤ ᱠᱟᱱ ᱜᱮᱭᱟᱭ ᱥᱮ ᱵᱟᱝ᱾ ᱮᱱᱛᱮ ᱯᱟᱥᱮᱡ ᱮ ᱦᱩᱫᱤᱥ ᱮᱫᱟ, ᱡᱩᱫᱤ ᱱᱩᱭᱮ ᱵᱟᱵᱟᱧᱪᱟᱣᱤᱡ ᱠᱟᱱ ᱠᱷᱟᱱ ᱤᱧ ᱫᱚ ᱪᱮᱫᱟᱜ ᱡᱮᱦᱮᱞ ᱨᱮᱫᱚ ᱢᱤᱱᱟᱹᱧᱟ? ᱛᱚᱵᱮ ᱱᱚᱰᱮ ᱵᱚᱱ ᱧᱮᱞ ᱞᱮᱠᱷᱟᱡ ᱡᱚᱦᱚᱱᱟᱜ ᱢᱤᱫᱴᱮᱡ ᱫᱤᱜᱫᱷᱟᱹ ᱵᱚᱱ ᱧᱮᱞ ᱮᱫᱟ᱾ ᱟᱨ ᱱᱚᱣᱟ ᱠᱷᱚᱡ ᱱᱚᱣᱟ ᱵᱚᱱ ᱪᱮᱫ ᱫᱟᱲᱮᱭᱟᱜᱼᱟ ᱡᱮ ᱟᱹᱰᱤ ᱫᱚᱢ ᱟᱵᱚᱣᱟᱜ ᱡᱤᱵᱚᱱ ᱨᱮ ᱛᱤᱨᱮ ᱢᱩᱦᱤᱢ ᱨᱮᱵᱚᱱ ᱯᱟᱲᱟᱜ ᱠᱟᱱ, ᱢᱩᱥᱠᱤᱞ ᱨᱮᱵᱚᱱ ᱯᱟᱲᱟᱜ ᱠᱟᱱ, ᱤᱥᱚᱨ ᱱᱤᱭᱟᱹᱛᱮ ᱟᱭᱢᱟ ᱨᱚᱠᱚᱢᱟᱜ ᱫᱤᱜᱫᱷᱟᱹ ᱟᱵᱚ ᱨᱮ ᱦᱮᱡ ᱫᱟᱲᱮᱭᱟᱜᱼᱟ ᱡᱮ ᱥᱟᱹᱨᱤᱜᱮ ᱤᱥᱚᱨ ᱫᱚ ᱢᱮᱱᱟᱭᱟ ᱥᱮ ᱵᱟᱝ? ᱥᱟᱹᱨᱤᱜᱮ ᱪᱮᱠᱟ ᱤᱥᱚᱨᱮ ᱫᱩᱞᱟᱹᱲ ᱤᱫᱤᱧ ᱠᱟᱱᱟ? ᱡᱩᱫᱤ ᱫᱩᱞᱟᱹᱲ ᱤᱫᱤᱧ ᱠᱷᱟᱱ ᱪᱮᱫᱟᱜ ᱱᱚᱣᱟ ᱨᱩᱣᱟᱹ ᱦᱟᱹᱥᱩ ᱨᱮ ᱢᱤᱱᱟᱹᱧᱟ? ᱪᱮᱫᱟᱜ ᱢᱩᱦᱤᱢ ᱨᱮ ᱢᱤᱱᱟᱹᱧᱟ? ᱪᱮᱫᱟᱜ ᱢᱩᱥᱠᱤᱞ ᱨᱮ ᱢᱤᱱᱟᱹᱧᱟ? ᱯᱟᱥᱮᱡ ᱡᱚᱦᱚᱱ ᱦᱚᱸ ᱤᱱᱟᱹ ᱠᱟᱛᱷᱟ ᱜᱮ ᱠᱩᱠᱞᱤ ᱠᱟᱱᱟ ᱟᱭᱟᱜ ᱢᱚᱱᱮ ᱨᱮ᱾ ᱡᱩᱫᱤ ᱱᱩᱭ ᱠᱟᱱᱟᱭ ᱵᱟᱵᱟᱧᱪᱟᱣᱤᱡ, ᱢᱟᱱᱣᱟ ᱠᱚᱨᱮᱱ ᱵᱟᱵᱟᱧᱪᱟᱣᱤᱡ, ᱤᱥᱨᱟᱭᱮᱞ ᱠᱚᱨᱮᱱ ᱵᱟᱵᱟᱧᱪᱟᱣᱤᱡ, ᱛᱚᱵᱮ ᱛᱤᱦᱤᱧ ᱤᱧ ᱪᱮᱫᱟᱜ ᱡᱮᱦᱮᱞ ᱨᱮ ᱢᱤᱱᱟᱹᱧᱟ? ᱟᱨ ᱯᱟᱥᱮᱡ ᱚᱱᱟ ᱠᱚ ᱦᱩᱫᱤᱥ ᱵᱩᱸᱫᱤᱥ ᱠᱟᱛᱮ ᱜᱮ ᱫᱤᱜᱫᱷᱟᱹᱭᱮᱱ ᱛᱮ ᱩᱱᱤ ᱫᱚᱭ ᱠᱩᱞ ᱞᱮᱫ ᱠᱤᱱᱟ ᱱᱩᱠᱤᱱ ᱪᱮᱞᱟ ᱠᱤᱱ᱾ ᱛᱚᱵᱮ ᱫᱤᱜᱫᱷᱟᱹ ᱟᱵᱚᱣᱟᱜ ᱡᱤᱵᱚᱱ ᱨᱮ ᱦᱮᱡ ᱫᱟᱲᱮᱭᱟᱜᱼᱟ᱾ ᱟᱭᱢᱟ ᱨᱚᱠᱚᱢ ᱯᱚᱨᱤᱥᱛᱷᱤᱛᱤ ᱨᱮ ᱟᱵᱚᱣᱟᱜ ᱢᱚᱱᱮ ᱚᱱᱛᱚᱨ ᱨᱮ ᱱᱚᱝᱠᱟᱱᱟᱜ ᱥᱟᱣᱟᱞ ᱨᱟᱠᱟᱵ ᱫᱟᱲᱮᱭᱟᱜᱼᱟ ᱡᱮ ᱥᱟᱹᱨᱤᱜᱮ ᱤᱥᱥᱚᱨ ᱫᱚ ᱢᱮᱱᱟᱭᱟ ᱥᱮ ᱵᱟᱝ, ᱥᱟᱹᱨᱤᱜᱮ ᱤᱥᱥᱚᱨ ᱫᱚ ᱤᱧᱮ ᱫᱩᱞᱟᱹᱲ ᱤᱫᱤᱧᱟ ᱥᱮ ᱵᱟᱝ᱾ ᱱᱚᱝᱠᱟᱱᱟᱜ ᱦᱩᱫᱤᱥ ᱵᱩᱸᱫᱤᱥ ᱟᱵᱚᱣᱟᱜ ᱢᱚᱱᱮ ᱚᱱᱛᱚᱨ ᱨᱮ ᱨᱟᱠᱟᱵ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱯᱟᱥᱮᱡ ᱡᱚᱦᱚᱱ ᱵᱟᱵᱟᱯᱛᱤᱥᱤᱡ ᱱᱚᱰᱮ ᱠᱩᱞᱤ ᱞᱟᱹᱜᱤᱫ ᱮ ᱠᱩᱞ ᱠᱮᱫ ᱠᱤᱱᱟ᱾ ᱛᱚᱵᱮ ᱡᱤᱥᱩ ᱢᱟᱹᱥᱤ ᱪᱮᱫ ᱮ ᱨᱚᱲ ᱨᱩᱣᱟᱹᱲ ᱠᱮᱫᱟ? ᱫᱮᱞᱟ ᱵᱚᱱ ᱟᱸᱡᱚᱢᱟ ᱡᱤᱥᱩ ᱢᱟᱹᱥᱤᱭᱟᱜ ᱨᱚᱲ ᱨᱩᱣᱟᱹᱲ, ᱟᱨ ᱚᱸᱰᱮ ᱠᱷᱚᱱ ᱦᱚᱸ ᱢᱤᱫ ᱵᱟᱨ ᱡᱤᱱᱤᱥ ᱱᱚᱰᱮ ᱵᱚᱱ ᱪᱮᱫᱟ᱾ ᱱᱚᱰᱮ ᱢᱮᱱᱫᱟ, ᱩᱱᱨᱮ ᱡᱤᱥᱩ ᱫᱚ ᱨᱩᱣᱟᱹ ᱦᱟᱹᱥᱩ ᱛᱮ ᱡᱟᱹᱵᱩᱱ ᱟᱠᱟᱱ ᱠᱚ ᱟᱨ ᱵᱟᱹᱲᱤᱡ ᱡᱤᱣ ᱥᱟᱵ ᱟᱠᱟᱫ ᱠᱚ ᱦᱚᱲ ᱠᱚᱭ ᱵᱩᱜᱤᱭᱮᱫ ᱠᱚᱣᱟ ᱟᱨ ᱠᱟᱬᱟ ᱦᱚᱲ ᱠᱚᱦᱚᱸ ᱧᱮᱧᱮᱞ ᱫᱟᱲᱮᱭᱮ ᱫᱟᱱᱟᱫ ᱠᱚᱣᱟ᱾ ᱚᱱᱟ ᱛᱟᱭᱚᱢ ᱡᱚᱦᱚᱱ ᱨᱮᱱ ᱪᱮᱞᱟ ᱨᱚᱲ ᱨᱩᱣᱟᱹᱲᱟᱫ ᱠᱤᱱ ᱛᱮᱭᱮ ᱢᱮᱛᱟᱫ ᱠᱤᱱᱟ, ᱚᱠᱟ ᱠᱚ ᱵᱮᱱ ᱧᱮᱞ ᱠᱮᱫ, ᱟᱵᱮᱱ ᱟᱨ ᱵᱮᱱ ᱟᱸᱡᱚᱢ ᱠᱮᱫ, ᱚᱱᱟ ᱪᱟᱞᱟᱣ ᱠᱟᱛᱮ ᱡᱚᱦᱚᱱ ᱞᱟᱹᱭᱟᱭ ᱵᱮᱱ ᱟᱨ ᱵᱟᱰᱟᱭ ᱦᱚᱪᱚᱭᱮ ᱵᱮᱱ ᱡᱮ ᱠᱟᱬᱟ ᱦᱚᱲ ᱠᱚ ᱧᱮᱧᱮᱞ ᱠᱟᱱᱟ, ᱞᱮᱰᱷᱟ ᱦᱚᱲ ᱠᱚ ᱛᱟᱲᱟᱢ ᱮᱫᱟ, ᱢᱩᱨᱦᱩᱫ ᱡᱚᱢ ᱦᱚᱲ ᱠᱚ ᱵᱩᱜᱤᱜ ᱠᱟᱱᱟ, ᱠᱟᱞᱟ ᱦᱚᱲ ᱠᱚ ᱟᱸᱡᱚᱢ ᱮᱫᱟ, ᱜᱚᱡ ᱦᱚᱲ ᱠᱚ ᱡᱤᱣᱮᱫ ᱵᱮᱨᱮᱫᱚᱜ ᱠᱟᱱᱟ, ᱟᱨ ᱨᱮᱸᱜᱮᱡ ᱚᱨᱮᱡ ᱠᱚ ᱴᱷᱮᱱ ᱫᱚ ᱵᱷᱟᱹᱜᱤ ᱥᱚᱢᱵᱟᱫ ᱯᱨᱚᱪᱟᱨᱚᱜ ᱠᱟᱱᱟ᱾ ᱵᱷᱟᱹᱜᱟᱱ ᱜᱮᱭᱟᱭ ᱩᱱᱤ ᱫᱚ, ᱚᱠᱚᱭ ᱤᱧ ᱤᱭᱟᱹᱛᱮ ᱢᱚᱱ ᱨᱮ ᱵᱟᱭ ᱛᱟᱹᱠᱤᱡᱚᱜ᱾ ᱚᱠᱟ ᱯᱮ ᱧᱮᱞᱮᱫ ᱠᱟᱱ, ᱚᱱᱟ ᱡᱚᱦᱚᱱ ᱞᱟᱹᱭᱟᱭ ᱯᱮ᱾ ᱚᱠᱟ ᱯᱮ ᱧᱮᱞᱮᱫ ᱠᱟᱱ, ᱚᱱᱟ ᱡᱚᱦᱚᱱ ᱞᱟᱹᱭᱟᱭ ᱯᱮ᱾ ᱢᱤᱫ ᱨᱚᱠᱚᱢ ᱛᱮ ᱱᱚᱰᱮ ᱯᱨᱚᱵᱷᱩ ᱡᱤᱥᱩ ᱢᱟᱹᱥᱤ ᱚᱠᱟ ᱦᱟᱦᱟᱲᱟ ᱠᱟᱹᱢᱤ ᱠᱚᱭ ᱠᱟᱹᱢᱤᱭᱮᱫ ᱠᱟᱱ ᱛᱟᱦᱮᱸ ᱠᱟᱱ, ᱚᱱᱟ ᱠᱟᱹᱢᱤ ᱟᱨᱦᱚᱸ ᱱᱩᱠᱤᱱ ᱪᱮᱞᱟ ᱠᱤᱱ ᱥᱟᱢᱟᱝ ᱨᱮ ᱢᱤᱫ ᱵᱟᱨ ᱚᱱᱠᱟᱱ ᱦᱟᱦᱟᱲᱟ ᱠᱟᱹᱢᱤ ᱠᱟᱹᱢᱤ ᱠᱮᱫᱟ᱾ ᱟᱨᱮ ᱢᱮᱛᱟᱫ ᱠᱤᱱᱟ, ᱚᱠᱟ ᱵᱮᱱ ᱧᱮᱞ ᱠᱮᱫ, ᱚᱱᱟ ᱪᱟᱞᱟᱣ ᱠᱟᱛᱮ ᱞᱟᱹᱭᱟᱭ ᱵᱮᱱ᱾ ᱞᱟᱹᱭᱟᱭ ᱵᱮᱱ ᱡᱮ ᱪᱮᱫ ᱞᱮᱠᱟ ᱠᱟᱬᱟ ᱦᱚᱲ ᱫᱚᱠᱚ ᱧᱮᱞᱮᱫ ᱠᱟᱱᱟ, ᱠᱟᱞᱟ ᱦᱚᱲ ᱠᱚ ᱟᱸᱡᱚᱢᱮᱫ ᱠᱟᱱᱟ, ᱜᱚᱡ ᱦᱚᱲ ᱜᱚᱡ ᱠᱚ ᱠᱷᱚᱱ ᱠᱚ ᱡᱤᱣᱮᱫ ᱵᱮᱨᱮᱫᱚᱜ ᱠᱟᱱᱟ, ᱫᱚ ᱚᱱᱟ ᱞᱟᱹᱭᱟᱭ ᱵᱮᱱ᱾ ᱟᱨ ᱱᱚᱣᱟ ᱨᱚᱲ ᱠᱟᱛᱮ ᱯᱨᱚᱵᱷᱩ ᱡᱤᱥᱩ ᱢᱟᱹᱥᱤ ᱯᱟᱥᱮᱡ ᱡᱚᱦᱚᱱ ᱵᱟᱵᱟᱯᱛᱤᱥᱤᱡ ᱟᱨ ᱢᱤᱫ ᱫᱚᱢ ᱱᱚᱣᱟᱭ ᱫᱤᱥᱟᱹ ᱨᱩᱣᱟᱹᱲ ᱦᱚᱪᱚᱭᱮᱫᱮᱭᱟ ᱡᱮ ᱥᱚᱥᱛᱚᱨ ᱨᱮᱭᱟᱜ ᱠᱟᱛᱷᱟ ᱨᱮ, ᱱᱟᱹᱵᱤ ᱠᱚᱣᱟᱜ ᱠᱟᱛᱷᱟ ᱨᱮ ᱯᱨᱚᱵᱷᱩ ᱡᱤᱥᱩ ᱢᱟᱹᱥᱤ ᱵᱟᱵᱚᱫ ᱪᱮᱫ ᱚᱞ ᱟᱠᱟᱱᱟ᱾ ᱱᱟᱹᱵᱤ ᱠᱚ ᱠᱚᱣᱟᱜ ᱠᱟᱛᱷᱟ ᱨᱮ ᱯᱨᱚᱵᱷᱩ ᱡᱤᱥᱩ ᱢᱟᱹᱥᱤ ᱵᱟᱵᱚᱫ ᱚᱠᱟ ᱚᱞ ᱟᱠᱟᱱ ᱥᱮ ᱵᱟᱵᱟᱧᱪᱟᱣᱤᱡ ᱵᱟᱵᱚᱫ ᱚᱠᱟ ᱚᱞ ᱟᱠᱟᱱ, ᱚᱱᱟ ᱫᱚ ᱯᱨᱚᱵᱷᱩ ᱡᱤᱥᱩ ᱢᱟᱹᱥᱤᱭᱟᱜ ᱡᱤᱵᱚᱱ ᱨᱮ ᱯᱩᱨᱟᱹᱣᱟᱜ ᱵᱚᱱ ᱧᱮᱞᱮᱫ ᱠᱟᱱᱟ᱾ ᱥᱮᱵᱚᱱ ᱢᱮᱱ ᱫᱟᱲᱮ ᱠᱮᱭᱟ, ᱱᱚᱰᱮ ᱯᱨᱚᱵᱷᱩ ᱡᱤᱥᱩ ᱢᱟᱹᱥᱤ ᱡᱚᱦᱚᱱ ᱵᱟᱵᱟᱯᱛᱤᱥᱤᱡ ᱱᱚᱣᱟᱭ ᱫᱤᱥᱟᱹ ᱨᱩᱣᱟᱹᱲ ᱦᱚᱪᱚᱭᱮᱫᱮᱭᱟ ᱡᱮ ᱚᱠᱟ ᱱᱟᱵᱤ ᱠᱟᱛᱷᱟ ᱡᱮᱥᱟᱭᱟ ᱱᱟᱵᱤ ᱨᱮᱱᱟᱜ ᱯᱩᱛᱷᱤ ᱨᱮ ᱚᱞ ᱟᱠᱟᱱ, ᱚᱠᱟ ᱫᱚ ᱟᱢ ᱞᱟᱹᱜᱤᱫ ᱚᱞ ᱟᱠᱟᱱ, ᱢᱚᱛᱞᱚᱵ ᱡᱚᱦᱚᱱ ᱞᱟᱹᱜᱤᱫ ᱚᱞ ᱟᱠᱟᱱ, ᱟᱨ ᱚᱠᱟ ᱫᱚ ᱤᱧ ᱞᱟᱹᱜᱤᱫ ᱚᱞ ᱟᱠᱟᱱ, ᱢᱚᱛᱞᱚᱵ ᱡᱤᱥᱩ ᱢᱟᱹᱥᱤ ᱞᱟᱹᱜᱤᱫ ᱚᱞ ᱟᱠᱟᱱ, ᱚᱱᱟ ᱪᱮᱫ ᱞᱮᱠᱟ ᱯᱩᱨᱟᱹᱜ ᱠᱟᱱᱟ, ᱚᱱᱟ ᱱᱚᱰᱮ ᱵᱚᱱ ᱧᱮᱞ ᱫᱟᱲᱮᱭᱟᱜ ᱠᱟᱱᱟ᱾ ᱫᱳ ᱪᱟᱞᱟᱣ ᱨᱩᱣᱟᱹᱲ ᱠᱟᱛᱮ ᱡᱚᱦᱚᱱ ᱵᱟᱵᱟᱯᱛᱤᱥᱤᱡ ᱱᱚᱣᱟ ᱞᱟᱹᱭᱟᱭ ᱵᱮᱱ᱾ ᱛᱚᱵᱮ ᱢᱤᱫ ᱨᱚᱠᱚᱢ ᱛᱮ ᱱᱚᱰᱮ ᱛᱤᱨᱮ ᱩᱱᱤ ᱴᱷᱮᱱ ᱫᱤᱜᱽᱫᱷᱟᱹ ᱨᱟᱠᱟᱵ ᱮᱱᱟ, ᱡᱚᱦᱚᱱ ᱴᱷᱮᱱ ᱫᱤᱜᱽᱫᱷᱟᱹ ᱨᱟᱠᱟᱵ ᱮᱱᱟ, ᱯᱨᱚᱵᱷᱩ ᱡᱤᱥᱩ ᱢᱟᱹᱥᱤ ᱫᱚ ᱤᱥᱥᱚᱨᱟᱜ ᱚᱱᱟ ᱥᱚᱥᱛᱚᱨ ᱨᱮᱭᱟᱜ ᱠᱟᱛᱷᱟᱭ ᱫᱤᱥᱟᱹ ᱨᱩᱣᱟᱹᱲ ᱦᱚᱪᱚ ᱠᱮᱫᱮᱭᱟ᱾ ᱟᱨ ᱥᱚᱥᱛᱚᱨ ᱨᱮᱭᱟᱜ ᱠᱟᱛᱷᱟ, ᱚᱠᱟᱴᱟᱜ ᱠᱟᱛᱷᱟ ᱵᱟᱵᱚᱛ ᱱᱚᱰᱮ ᱯᱨᱚᱵᱷᱩ ᱡᱤᱥᱩ ᱢᱟᱹᱥᱤ ᱫᱚᱭ ᱨᱚᱲ ᱮᱫᱟ? ᱡᱩᱫᱤ ᱡᱮᱥᱟᱭᱟ ᱱᱟᱵᱤ ᱨᱮᱱᱟᱝ ᱯᱩᱛᱷᱤ ᱨᱮᱵᱚᱱ ᱧᱮᱞ ᱞᱮᱠᱷᱟᱡ, ᱚᱸᱰᱮ 35 ᱦᱟᱹᱴᱤᱧ ᱨᱮᱱᱟᱝ 5 ᱟᱨ 6 ᱠᱟᱹᱞᱤ ᱨᱮ ᱱᱚᱝᱠᱟ ᱚᱞ ᱟᱠᱟᱱᱟ, "ᱩᱱᱨᱮ ᱠᱟᱬᱟ ᱠᱚᱣᱟᱜ ᱢᱮᱫ ᱫᱚ ᱥᱟᱲᱚᱜ ᱛᱟᱠᱚᱣᱟ᱾" ᱛᱤᱱᱨᱮ? ᱛᱤᱱᱨᱮ ᱱᱟᱦᱟᱜ ᱵᱟᱵᱟᱧᱪᱟᱣᱤᱡ ᱤᱧ ᱠᱩᱞᱤ? ᱡᱮᱥᱟᱭᱟ ᱱᱚᱵᱤ ᱫᱚ 700 ᱵᱚᱪᱷᱚᱨ ᱞᱟᱦᱟ, ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱤᱡᱩᱜ ᱠᱷᱚᱱ 700 ᱵᱚᱪᱷᱚᱨ ᱞᱟᱦᱟ ᱨᱮ ᱱᱚᱣᱟ ᱫᱷᱟᱹᱨᱛᱤ ᱨᱮ ᱛᱟᱦᱮᱸ ᱠᱟᱱᱟ᱾ ᱟᱨ ᱯᱨᱚᱵᱷᱩ ᱡᱤᱥᱩ ᱢᱟᱹᱥᱤᱭᱟᱜ ᱦᱤᱡᱩᱜ ᱵᱟᱵᱚᱫ ᱥᱮ ᱵᱟᱵᱟᱧᱪᱟᱣᱤᱡᱟᱜ ᱦᱤᱡᱩᱜ ᱵᱟᱵᱚᱫ ᱛᱮ ᱱᱟᱹᱵᱤ ᱟᱠᱟᱫ ᱛᱟᱦᱮᱸ ᱠᱟᱱᱟ᱾ ᱟᱨ ᱚᱱᱟ ᱨᱮ ᱢᱮᱱ ᱟᱠᱟᱫ ᱛᱟᱦᱮᱸ ᱠᱟᱱᱟ, ᱩᱱᱨᱮ ᱛᱤᱨᱮ ᱵᱟᱵᱟᱧᱪᱟᱣᱤᱡ ᱮ ᱦᱤᱡᱩᱜᱼᱟ, ᱩᱱᱨᱮ ᱠᱟᱬᱟ ᱠᱚᱣᱟᱜ ᱢᱮᱫ ᱫᱚ ᱥᱟᱲᱚᱜ ᱛᱟᱠᱚᱣᱟ ᱟᱨ ᱠᱟᱞᱟ ᱦᱚᱲ ᱠᱚᱣᱟᱜ ᱞᱩᱛᱩᱨ ᱫᱚ ᱡᱷᱤᱡᱩᱜ ᱛᱟᱠᱚᱣᱟ᱾ ᱩᱱᱨᱮ ᱞᱮᱰᱷᱟ ᱠᱚᱫᱚ ᱡᱤᱞ ᱦᱚᱯᱚᱱ ᱞᱮᱠᱟ ᱠᱚ ᱫᱚᱱ ᱵᱟᱲᱟᱭᱟ᱾ ᱜᱩᱝᱜᱟᱹ ᱦᱚᱲ ᱠᱚᱣᱟᱜ ᱟᱞᱟᱝ ᱫᱚ ᱨᱟᱹᱥᱠᱟᱹ ᱛᱮᱭᱮ ᱟᱸᱫᱳᱲᱟ᱾ ᱦᱟᱦᱟᱝᱠᱟᱨ ᱨᱮᱫᱚ ᱫᱟᱜ ᱵᱷᱩᱸᱵᱩᱠᱚᱜᱼᱟ ᱟᱨ ᱠᱷᱟᱝᱠᱟᱨ ᱡᱟᱭᱜᱟ ᱠᱷᱚᱱ ᱫᱚ ᱜᱟᱰᱟ ᱫᱟᱜ ᱟᱹᱛᱩᱜᱼᱟ᱾ ᱱᱚᱣᱟ ᱠᱚ ᱱᱤᱥᱟᱹᱱᱟ, ᱛᱤᱨᱮ ᱵᱟᱵᱟᱧᱪᱟᱣᱤᱡ ᱮ ᱦᱤᱡᱩᱜᱼᱟ, ᱛᱤᱨᱮ ᱢᱟᱱᱣᱟ ᱠᱚᱨᱮᱱ ᱵᱟᱵᱟᱧᱪᱟᱣᱤᱡ ᱤᱥᱥᱚᱨ ᱵᱟᱵᱟᱭ ᱠᱩᱞᱮᱭᱟ, ᱱᱚᱜᱼᱚᱭ ᱱᱚᱣᱟ ᱠᱚ ᱡᱤᱱᱤᱥ ᱦᱩᱭᱩᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱡᱤᱵᱚᱱ ᱨᱮ ᱚᱱᱟ ᱠᱚ ᱡᱤᱱᱤᱥ ᱵᱚᱱ ᱧᱮᱞ ᱠᱮᱫ, ᱚᱱᱟ ᱠᱚ ᱪᱮᱫ ᱞᱮᱠᱟ ᱦᱟᱦᱟᱲᱟ ᱠᱟᱹᱢᱤ ᱠᱚ ᱧᱮᱞ ᱮᱱ᱾ ᱚᱱᱟᱛᱮ ᱢᱤᱫ ᱫᱚᱢ ᱟᱨᱦᱚᱸ ᱯᱨᱚᱵᱷᱩ ᱡᱤᱥᱩ ᱢᱟᱹᱥᱤ ᱡᱚᱦᱚᱱ ᱵᱟᱵᱟᱯᱛᱤᱥᱤᱡ ᱴᱷᱮᱡ ᱱᱚᱣᱟ ᱠᱟᱛᱷᱟᱭ ᱠᱩᱞ ᱨᱩᱣᱟᱹᱲ ᱮᱫᱟ ᱡᱮ ᱚᱠᱟ ᱱᱟᱹᱵᱤ ᱠᱟᱛᱷᱟ ᱛᱮ ᱱᱟᱹᱵᱤ ᱟᱠᱟᱱ, ᱚᱱᱟ ᱫᱚ ᱛᱮᱦᱮᱧ ᱯᱩᱨᱟᱹᱣᱚᱜ ᱠᱟᱱᱟ᱾ ᱟᱨ ᱢᱤᱫ ᱨᱚᱠᱚᱢ ᱛᱮ ᱡᱚᱦᱚᱱ ᱵᱟᱵᱟᱯᱛᱤᱥᱤᱡ ᱱᱚᱣᱟᱭ ᱢᱮᱛᱟᱭ ᱠᱟᱱᱟ ᱡᱮ, ᱪᱮᱫᱟᱜ ᱮᱢ ᱫᱤᱜᱫᱷᱟᱹᱜ ᱠᱟᱱᱟ? ᱟᱞᱚᱢ ᱫᱤᱜᱫᱷᱟᱹᱜ ᱠᱟᱱᱟ᱾ ᱚᱠᱚᱭ ᱵᱟᱵᱚᱛ? ᱡᱮᱥᱟᱭᱟ ᱱᱟᱵᱤ ᱨᱮᱱᱟᱝ ᱯᱩᱛᱷᱤ ᱨᱮ ᱚᱞ ᱟᱠᱟᱱ, ᱩᱱᱤ ᱫᱚᱧ ᱤᱧ ᱠᱟᱱ ᱜᱮᱭᱟ᱾ ᱟᱨ ᱤᱧ ᱫᱚ ᱚᱱᱮ ᱚᱱᱟ ᱠᱟᱛᱷᱟ, ᱱᱟᱵᱤ ᱠᱟᱛᱷᱟ ᱯᱩᱨᱟᱹᱣ ᱞᱟᱹᱜᱤᱫ ᱜᱮ ᱱᱚᱣᱟ ᱫᱷᱟᱹᱨᱛᱤ ᱨᱮᱧ ᱦᱮᱡ ᱟᱠᱟᱱᱟ᱾ ᱟᱨ ᱡᱩᱫᱤ ᱵᱚᱱ ᱧᱮᱞ ᱞᱮᱠᱷᱟᱡ, ᱯᱨᱚᱵᱷᱩ ᱡᱤᱥᱩ ᱢᱟᱹᱥᱤ ᱛᱤᱨᱮ ᱠᱨᱩᱥ ᱨᱮᱭ ᱫᱟᱬᱮᱭᱮᱱᱟ, ᱡᱚᱛᱚ ᱠᱷᱚᱡ ᱢᱩᱪᱟᱹᱫ ᱠᱟᱛᱷᱟ ᱪᱮᱫ ᱮ ᱨᱚᱲ ᱞᱮᱫᱟ? ᱡᱚᱛᱚ ᱠᱷᱚᱡ ᱢᱩᱪᱟᱹᱫ ᱠᱟᱛᱷᱟ ᱫᱚᱭ ᱨᱚᱲ ᱠᱮᱫᱟ, "ᱯᱩᱨᱟᱹᱣᱮᱱᱟ, ᱯᱩᱨᱟᱹᱣᱮᱱᱟ᱾" ᱪᱮᱫ ᱯᱩᱨᱟᱹᱣᱮᱱᱟ? ᱚᱠᱟ ᱠᱟᱹᱢᱤ ᱠᱟᱹᱢᱤ ᱞᱟᱹᱜᱤᱫ ᱤᱧ ᱦᱮᱡ ᱞᱮᱱ, ᱚᱱᱟᱧ ᱯᱩᱨᱟᱹᱣ ᱠᱮᱫᱟ᱾ ᱢᱤᱫ ᱫᱚᱢ ᱯᱷᱟᱹᱨᱤᱥᱤ ᱠᱚ ᱟᱨ ᱥᱟᱫᱩᱠᱤ ᱠᱚ ᱩᱱᱤ ᱠᱚ ᱠᱩᱠᱞᱤ ᱞᱮᱫᱮ ᱨᱮ ᱡᱮ, ᱟᱢ ᱫᱚ ᱪᱮᱫᱟᱜ ᱥᱚᱱᱚᱛ ᱥᱚᱥᱛᱚᱨ ᱨᱮᱭᱟᱜ ᱦᱩᱠᱩᱢ ᱠᱚ ᱥᱮ ᱢᱚᱥᱮ ᱱᱟᱵᱤᱭᱟᱜ ᱦᱩᱠᱩᱢ ᱠᱚᱫᱚᱢ ᱨᱟᱹᱯᱩᱫ ᱮᱫ ᱠᱟᱱᱟ ᱢᱮᱱᱛᱮ? ᱟᱫᱚ ᱩᱱᱨᱮ ᱩᱱᱤ ᱨᱚᱲ ᱨᱩᱣᱟᱹᱲᱟᱫ ᱠᱚ ᱛᱟᱦᱮᱸᱫ ᱟᱨ ᱢᱮᱛᱟᱫ ᱠᱚ ᱛᱟᱦᱮᱸ ᱠᱟᱱᱟ ᱡᱮ, ᱱᱚᱣᱟ ᱫᱚ ᱟᱞᱚᱯᱮ ᱦᱩᱫᱤᱥᱟ, ᱤᱧ ᱫᱚ ᱱᱟᱵᱤ ᱠᱟᱛᱷᱟ ᱨᱟᱹᱯᱩᱫ ᱞᱟᱹᱜᱤᱫ ᱤᱧ ᱦᱮᱡ ᱟᱠᱟᱱ, ᱥᱮ ᱚᱱᱟ ᱦᱮᱱᱚᱥᱛᱟᱭ ᱞᱟᱹᱜᱤᱫ ᱤᱧ ᱦᱮᱡ ᱟᱠᱟᱱ, ᱵᱤᱪᱠᱚᱢ ᱤᱧ ᱫᱚ ᱚᱱᱟ ᱯᱩᱨᱟᱹᱣ ᱞᱟᱹᱜᱤᱫ ᱤᱧ ᱦᱮᱡ ᱟᱠᱟᱱᱟ᱾ ᱟᱨ ᱛᱤᱨᱮ ᱯᱨᱚᱵᱷᱩ ᱡᱤᱥᱩ ᱢᱟᱹᱥᱤ ᱠᱩᱨᱩᱥ ᱨᱮ ᱫᱟᱬᱮᱭᱮᱱᱟ, ᱡᱚᱛᱚ ᱠᱷᱚᱱ ᱢᱩᱪᱟᱹᱫ ᱠᱟᱛᱷᱟ ᱪᱮᱫ ᱮ ᱨᱚᱲ ᱠᱮᱫᱟ? ᱯᱩᱨᱟᱹᱣ ᱮᱱᱟ᱾ ᱚᱠᱟ ᱢᱟᱱᱣᱟ ᱠᱚ ᱵᱟᱧᱪᱟᱣ ᱠᱚ ᱨᱮᱱᱟᱜ ᱚᱠᱟ ᱠᱟᱹᱢᱤ ᱞᱟᱹᱜᱤᱫ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱞᱮᱱ, ᱚᱱᱟ ᱫᱚ ᱯᱩᱨᱟᱹᱣ ᱮᱱᱟ᱾ ᱟᱨ ᱱᱚᱣᱟ ᱠᱟᱛᱷᱟ ᱵᱚᱱ ᱧᱮᱞ ᱫᱟᱲᱮᱭᱟᱜ ᱠᱟᱱᱟ ᱯᱨᱚᱵᱷᱩ ᱡᱤᱥᱩ ᱢᱟᱹᱥᱤᱭᱟᱜ ᱡᱤᱵᱚᱱ ᱠᱷᱚᱡ᱾ ᱛᱚᱵᱮ ᱱᱚᱰᱮ ᱡᱚᱦᱚᱱ ᱵᱟᱵᱟᱯᱛᱤᱥᱤᱡ ᱴᱷᱮᱡ ᱱᱚᱣᱟ ᱠᱟᱛᱷᱟᱭ ᱠᱩᱞ ᱨᱩᱣᱟᱹᱲ ᱠᱮᱫᱟ ᱡᱮ ᱥᱚᱱᱚᱛ ᱥᱚᱥᱛᱚᱨ ᱨᱮᱱᱟᱜ ᱚᱠᱟ ᱱᱟᱵᱤ ᱠᱟᱛᱷᱟ ᱚᱞ ᱟᱠᱟᱱ ᱵᱟᱵᱟᱧᱪᱟᱣᱤᱡ ᱞᱟᱹᱜᱤᱫ, ᱚᱱᱟ ᱫᱚ ᱯᱩᱨᱟᱹᱜ ᱠᱟᱱᱟ᱾ ᱟᱨ ᱚᱱᱟ ᱛᱮᱜᱮ ᱵᱟᱰᱟᱭ ᱠᱟᱜ ᱢᱮ ᱡᱮᱢᱚᱱ ᱤᱧ ᱫᱚ ᱠᱟᱱ ᱜᱤᱭᱟᱹᱧ ᱩᱱᱤ ᱵᱟᱵᱟᱧᱪᱟᱣᱤᱡ ᱫᱚ᱾ ᱛᱚᱵᱮ ᱱᱚᱰᱮ ᱵᱚᱱ ᱧᱮᱞ ᱛᱤᱨᱮ ᱡᱚᱦᱚᱱ ᱴᱷᱮᱡ ᱫᱤᱜᱫᱷᱟᱹ ᱦᱮᱡ ᱮᱱᱟ, ᱛᱚᱵᱮ ᱚᱱᱟ ᱫᱤᱜᱫᱷᱟᱹ ᱢᱟᱨᱟᱣ ᱞᱟᱹᱜᱤᱫ, ᱪᱟᱵᱟᱭ ᱞᱟᱹᱜᱤᱫ ᱯᱨᱚᱵᱷᱩ ᱡᱤᱥᱩ ᱢᱟᱹᱥᱤ ᱫᱚ ᱥᱚᱥᱛᱚᱨ ᱨᱮᱱᱟᱝ ᱠᱟᱛᱷᱟ ᱠᱷᱚᱱ ᱩᱱᱤ ᱠᱳᱴ ᱟᱫᱮᱭᱟ, ᱥᱮ ᱥᱚᱥᱛᱚᱨ ᱨᱮᱱᱟᱝ ᱠᱟᱛᱷᱟ ᱠᱷᱚᱱ ᱩᱱᱤᱭ ᱞᱟᱹᱭ ᱟᱫᱮᱭᱟ᱾ ᱟᱵᱚᱣᱟᱜ ᱢᱚᱱᱮ ᱚᱱᱛᱚᱨ ᱨᱮ ᱟᱹᱰᱤ ᱨᱚᱠᱚᱢᱟᱜ ᱫᱤᱜᱫᱷᱟᱹ ᱡᱟᱦᱟᱸ ᱛᱤᱥ ᱦᱤᱡᱩᱜᱼᱟ, ᱡᱚᱛᱚ ᱠᱷᱚᱡ ᱞᱟᱦᱟᱨᱮ ᱟᱵᱚ ᱫᱚ ᱱᱚᱣᱟ ᱥᱟᱣᱟᱞ ᱨᱟᱠᱟᱵ ᱥᱮ ᱠᱩᱞᱤ ᱦᱩᱭᱩᱜ ᱛᱟᱵᱚᱱᱟ ᱡᱮ ᱥᱚᱥᱛᱚᱨ ᱨᱮ ᱪᱮᱫ ᱚᱞ ᱟᱠᱟᱱᱟ᱾ ᱟᱹᱰᱤ ᱟᱭᱢᱟ ᱥᱚᱢᱚᱭ ᱟᱵᱚᱣᱟᱜ ᱡᱤᱵᱚᱱ ᱨᱮ ᱟᱭᱢᱟ ᱨᱚᱠᱚᱢᱟᱜ ᱫᱤᱜᱫᱷᱟᱹ ᱦᱮᱡ ᱫᱟᱲᱮᱭᱟᱜᱼᱟ᱾ ᱟᱢᱟᱜ ᱡᱟᱭᱡᱩᱜᱽ ᱡᱤᱭᱚᱱ ᱱᱤᱭᱮᱛᱮ ᱫᱤᱜᱫᱷᱟᱹ ᱦᱮᱡ ᱫᱟᱲᱮᱭᱟᱜᱼᱟ, ᱟᱢᱟᱜ ᱠᱟᱹᱭ ᱤᱠᱟᱹ ᱱᱤᱭᱮᱛᱮ ᱫᱤᱜᱫᱷᱟᱹ ᱦᱩᱭ ᱫᱟᱲᱮᱭᱟᱜᱼᱟ᱾ ᱱᱚᱣᱟᱢ ᱫᱤᱜᱫᱷᱟᱹ ᱫᱟᱲᱮᱭᱟᱜᱼᱟ, ᱚᱠᱚᱭ ᱵᱟᱲᱟᱭ ᱤᱧᱟᱹᱜ ᱠᱟᱹᱭ ᱫᱚ ᱤᱠᱟᱹᱣ ᱟᱠᱟᱱ ᱪᱚ ᱵᱟᱝ ᱪᱚ᱾ ᱚᱠᱚᱭ ᱵᱟᱰᱟᱭ ᱤᱧ ᱴᱷᱮᱡ ᱫᱚ ᱡᱟᱭᱡᱩᱜᱽ ᱡᱤᱭᱚᱱ ᱢᱮᱱᱟᱜ ᱪᱚ ᱵᱟᱝ ᱪᱚ? ᱚᱠᱚᱭ ᱵᱟᱰᱟᱭ ᱤᱥᱚᱨ ᱫᱚ ᱢᱮᱱᱟᱭ ᱪᱚ ᱵᱟᱝ ᱪᱚ? ᱛᱤᱨᱮ ᱱᱚᱝᱠᱟᱱ ᱫᱤᱜᱫᱷᱟᱹ ᱟᱢ ᱟᱨ ᱤᱧᱟᱹᱜ ᱡᱤᱵᱚᱱ ᱨᱮ ᱦᱤᱡᱩᱜᱼᱟ, ᱩᱱᱨᱮ ᱟᱵᱚ ᱫᱚ ᱟᱵᱚᱣᱟᱜ ᱢᱚᱱᱮ ᱚᱱᱛᱚᱨ ᱨᱮ ᱚᱠᱟ ᱠᱟᱛᱷᱟ ᱟᱲᱟᱝᱚᱜ ᱠᱟᱱ ᱥᱮ ᱢᱤᱫ ᱨᱟᱣᱟᱜ ᱠᱟᱱ ᱥᱮ ᱚᱠᱟ ᱢᱚᱱᱮ ᱚᱱᱛᱚᱨ ᱠᱷᱚᱱ ᱦᱩᱫᱤᱥ ᱵᱩᱸᱫᱤᱥ ᱠᱚ ᱡᱟᱱᱟᱢᱚᱜ ᱠᱟᱱ, ᱚᱱᱟ ᱦᱩᱫᱤᱥ ᱵᱩᱸᱫᱤᱥ ᱵᱟᱝ ᱟᱸᱡᱚᱢ ᱠᱟᱛᱮ ᱟᱵᱚ ᱫᱚ ᱥᱚᱥᱛᱚᱨ ᱨᱮᱱᱟᱜ ᱠᱟᱛᱷᱟ ᱨᱮ ᱪᱟᱞᱟᱜ ᱦᱩᱭᱩᱜ ᱛᱟᱵᱚᱱᱟ᱾ ᱪᱮᱫ ᱞᱮᱠᱟ ᱯᱨᱚᱵᱷᱩ ᱡᱤᱥᱩ ᱢᱟᱹᱥᱤ ᱚᱱᱟ ᱥᱚᱥᱛᱚᱨ ᱨᱮᱭᱟᱜ ᱠᱟᱛᱷᱟ ᱨᱮ ᱡᱚᱦᱚᱱ ᱵᱟᱯᱛᱤᱥᱤᱡ ᱮ ᱤᱫᱤ ᱨᱩᱣᱟᱹᱲ ᱠᱮᱫᱮᱭᱟ᱾ ᱟᱨ ᱚᱱᱠᱟ ᱞᱮᱠᱟᱜᱮ ᱟᱵᱚ ᱦᱚᱸ ᱛᱤᱨᱮ ᱱᱚᱝᱠᱟᱱᱟᱜ ᱫᱤᱜᱫᱷᱟᱹ ᱟᱵᱚᱣᱟᱜ ᱡᱤᱵᱚᱱ ᱨᱮ ᱦᱤᱡᱩᱜᱼᱟ, ᱥᱚᱥᱛᱚᱨ ᱨᱮᱭᱟᱜ ᱠᱟᱛᱷᱟ ᱨᱮ ᱴᱮᱦᱟᱰᱚᱜ ᱦᱩᱭᱩᱜ ᱛᱟᱵᱚᱱᱟ᱾ ᱚᱠᱚᱭ ᱵᱟᱲᱟᱭ ᱤᱧᱟᱹᱜ ᱡᱟᱭᱡᱩᱜᱽ ᱡᱤᱭᱚᱱ ᱢᱮᱱᱟᱜ ᱪᱚ ᱵᱟᱝ ᱪᱚ? ᱥᱚᱥᱛᱚᱨ ᱪᱮᱫ ᱮ ᱢᱮᱱᱫᱟ? ᱥᱚᱥᱛᱚᱨ ᱨᱮᱱᱟᱜ ᱠᱟᱛᱷᱟᱭ ᱢᱮᱱᱫᱟ, ᱡᱩᱫᱤ ᱟᱢ ᱴᱷᱮᱱ ᱯᱨᱚᱵᱷᱩ ᱡᱤᱥᱩ ᱢᱟᱹᱥᱤ ᱢᱮᱱᱟᱜᱼᱟ, ᱡᱩᱫᱤ ᱟᱢ ᱫᱚ ᱯᱨᱚᱵᱷᱩ ᱡᱤᱥᱩ ᱢᱟᱹᱥᱤᱢ ᱟᱸᱜᱚᱪ ᱟᱠᱟᱫᱮ, ᱛᱚᱵᱮ ᱟᱢ ᱴᱷᱮᱱ ᱡᱟᱭᱡᱩᱜᱽ ᱡᱤᱭᱚᱱ ᱢᱮᱱᱟᱜᱼᱟ᱾ ᱚᱠᱚᱭ ᱵᱟᱲᱟᱭ ᱤᱥᱚᱨ ᱫᱚ ᱢᱮᱱᱟᱭ ᱪᱚ ᱵᱟᱝ ᱪᱚ? ᱥᱚᱥᱛᱚᱨ ᱨᱮ ᱟᱹᱰᱤ ᱥᱟᱯᱷᱟ ᱥᱟᱯᱷᱟᱭ ᱢᱮᱱ ᱟᱠᱟᱫᱟ ᱡᱮ ᱤᱥᱚᱨ ᱫᱚ ᱢᱮᱱᱟᱭᱟ ᱟᱨ ᱤᱥᱚᱨ ᱫᱚ ᱟᱡ ᱱᱤᱡᱮᱛᱮ ᱢᱟᱱᱣᱟ ᱠᱚ ᱛᱟᱞᱟᱨᱮ ᱥᱚᱫᱚᱨ ᱟᱠᱟᱱᱟ᱾ ᱛᱚᱵᱮ ᱫᱮᱞᱟ ᱵᱚᱱ ᱞᱟᱦᱟ ᱥᱮᱫ ᱵᱚᱱ ᱧᱮᱞᱟ᱾ 24 ᱠᱟᱹᱞᱤ ᱠᱷᱚᱱ ᱞᱟᱦᱟ ᱥᱮᱫ ᱤᱧ ᱯᱟᱲᱦᱟᱣ ᱦᱚᱪᱚᱭᱮᱫᱟ᱾ ᱟᱫᱚ ᱡᱚᱦᱚᱱ ᱚᱠᱚᱭᱮ ᱠᱳᱞ ᱞᱮᱫ ᱠᱤᱱ, ᱩᱱᱠᱤᱱ ᱦᱚᱲ ᱠᱤᱱ ᱪᱟᱞᱟᱣ ᱮᱱ ᱠᱷᱟᱱ, ᱡᱤᱥᱩ ᱫᱚ ᱜᱟᱫᱮᱞ ᱦᱚᱲ ᱠᱚ ᱡᱚᱦᱚᱱ ᱨᱮᱭᱟᱜ ᱞᱟᱹᱭ ᱟᱠᱚᱭ ᱮᱦᱚᱵ ᱮᱱᱟ, "ᱪᱮᱫ ᱧᱮᱞᱛᱮ ᱦᱟᱦᱟᱝᱠᱟᱨ ᱨᱮᱫᱚ ᱯᱮ ᱩᱰᱩᱠ ᱪᱟᱞᱟᱣ ᱞᱮᱱᱟ?" ᱱᱚᱰᱮ ᱛᱤᱨᱮ ᱡᱚᱦᱚᱱ ᱵᱟᱯᱛᱤᱥᱤ ᱨᱮᱱ ᱪᱮᱞᱟ ᱠᱤᱱ ᱦᱮᱡ ᱞᱮᱱᱟ, ᱩᱱᱠᱤᱱ ᱠᱤᱱ ᱪᱟᱞᱟᱣ ᱨᱩᱣᱟᱹᱲ ᱮᱱᱟ᱾ ᱤᱱᱟᱹ ᱛᱟᱭᱚᱢ ᱯᱨᱚᱵᱷᱩ ᱡᱤᱥᱩ ᱢᱟᱹᱥᱤ ᱫᱚ ᱵᱷᱤᱲ ᱨᱮᱱ ᱦᱚᱲ ᱠᱚᱭ ᱠᱩᱞᱤᱭᱮᱫ ᱠᱚᱣᱟ, "ᱪᱮᱫ ᱞᱟᱹᱜᱤᱫ ᱟᱯᱮ ᱫᱚ ᱦᱟᱦᱟᱝᱠᱟᱨ ᱨᱮᱫᱚ ᱯᱮ ᱪᱟᱞᱟᱣ ᱞᱮᱱᱟ? ᱪᱮᱫ ᱞᱟᱹᱜᱤᱫ ᱯᱮ ᱪᱟᱞᱟᱣ ᱞᱮᱱᱟ?" ᱟᱫᱚ ᱡᱚᱵᱟᱵ ᱦᱚᱸᱭ ᱚᱞ ᱮᱢ ᱤᱫᱤᱭᱮᱫᱟ, ᱢᱮᱱᱫᱟᱭ, "ᱦᱚᱭᱛᱮ ᱦᱤᱞᱟᱹᱜ ᱠᱟᱱ ᱪᱷᱩᱪᱤ ᱥᱮ ᱢᱤᱫ ᱨᱚᱠᱚᱢ ᱛᱮ ᱦᱚᱭ ᱛᱮ ᱦᱤᱞᱟᱹᱜ ᱠᱟᱱ ᱰᱟᱹᱨ ᱠᱚ ᱧᱮᱞ ᱯᱮ ᱥᱮᱱ ᱞᱮᱱᱟ? ᱥᱮ ᱪᱮᱫ ᱞᱟᱹᱜᱤᱫ ᱯᱮ ᱩᱰᱩᱠ ᱪᱟᱞᱟᱣ ᱞᱮᱱᱟ? ᱢᱚᱡᱽ ᱠᱤᱪᱨᱤᱡ ᱦᱚᱨᱚᱜ ᱟᱠᱟᱫ ᱢᱤᱫᱴᱮᱱ ᱦᱚᱲ, ᱢᱚᱡᱽ ᱠᱤᱪᱨᱤᱡ ᱦᱚᱨᱚᱜ ᱟᱠᱟᱫ ᱢᱤᱫᱴᱮᱱ ᱦᱚᱲ ᱧᱮᱞᱮ ᱞᱟᱹᱜᱤᱫ? ᱚᱠᱚᱭ ᱫᱟᱢᱟᱜ ᱠᱤᱪᱨᱤᱡ ᱠᱚ ᱦᱚᱨᱚᱜ ᱵᱟᱸᱫᱮᱭᱮᱫ ᱠᱟᱱ ᱟᱨ ᱥᱩᱠ ᱠᱚ ᱡᱚᱢᱮᱫ ᱠᱟᱱ, ᱩᱱᱠᱩ ᱢᱟᱪᱚᱝ ᱨᱟᱡᱟᱜ ᱚᱲᱟᱜ ᱨᱮᱠᱚ ᱛᱟᱦᱮᱱ ᱠᱟᱱ᱾" ᱢᱤᱫᱴᱮᱱ ᱢᱚᱡᱽ ᱠᱤᱪᱨᱤᱡ ᱦᱚᱨᱚᱜ ᱦᱚᱲ ᱧᱮᱞ ᱫᱚ ᱚᱸᱰᱮ ᱫᱚ ᱵᱟᱯᱮ ᱥᱮᱱ ᱞᱮᱱᱟ, ᱟᱨ ᱚᱸᱰᱮ ᱰᱟᱹᱨ ᱧᱮᱞ ᱦᱚᱸ ᱵᱟᱯᱮ ᱥᱮᱱ ᱞᱮᱱᱟ᱾ ᱛᱚᱵᱮ ᱢᱮᱱᱫᱟ, ᱞᱟᱦᱟ ᱥᱮᱫ ᱢᱮᱱᱫᱟ, ᱥᱮ ᱪᱤᱞᱤ ᱧᱮᱞ ᱯᱮ ᱩᱰᱩᱠ ᱪᱟᱞᱟᱣ ᱞᱮᱱᱟ? ᱢᱤᱫᱴᱮᱡ ᱱᱟᱵᱤ? ᱟᱨ ᱟᱭᱟᱜ ᱡᱚᱵᱟᱵ ᱨᱮ ᱯᱨᱚᱵᱷᱩ ᱡᱤᱥᱩ ᱢᱟᱹᱥᱤ ᱢᱮᱱᱫᱟ, ᱦᱮᱸ, ᱢᱮᱛᱟ ᱯᱮ ᱠᱟᱹᱱᱟᱹᱧ, ᱩᱱᱤ ᱫᱚ ᱱᱟᱵᱤ ᱠᱷᱚᱱ ᱦᱚᱸ ᱢᱟᱨᱟᱝ ᱜᱮᱭᱟ᱾ ᱩᱱᱤ ᱫᱚ ᱱᱟᱵᱤ ᱠᱷᱚᱱ ᱦᱚᱸᱭ ᱢᱟᱨᱟᱝ ᱜᱮᱭᱟ᱾ ᱢᱤᱫ ᱨᱚᱠᱚᱢ ᱛᱮᱵᱚᱱ ᱢᱮᱱ ᱠᱮᱭᱟ, ᱯᱨᱚᱵᱷᱩ ᱡᱤᱥᱩ ᱢᱟᱹᱥᱤ ᱱᱚᱰᱮ ᱡᱚᱦᱚᱱ ᱵᱟᱵᱟᱯᱛᱤᱥᱤ, ᱦᱟᱞᱟᱝᱠᱤ ᱢᱤᱫᱴᱮᱡ ᱯᱟᱥᱮᱡ ᱫᱤᱜᱫᱷᱟᱹ ᱧᱚᱜ ᱠᱟᱛᱮ ᱩᱱᱤ ᱥᱟᱣᱟᱞ ᱱᱚᱣᱟᱭ ᱠᱩᱞ ᱞᱮᱫᱟ, ᱢᱮᱱᱠᱷᱟᱡ ᱮᱱ ᱨᱮᱦᱚᱸ ᱯᱨᱚᱵᱷᱩ ᱡᱤᱥᱩ ᱢᱟᱹᱥᱤ ᱱᱚᱰᱮ ᱡᱚᱦᱚᱱ ᱵᱟᱵᱚᱫ ᱢᱤᱫᱴᱮᱡ ᱜᱚᱦᱟᱭ ᱮᱢ ᱮᱫᱟ᱾ ᱪᱮᱫ ᱜᱚᱦᱟᱭ ᱮᱢ ᱮᱫᱟ? ᱡᱮ ᱢᱮᱱᱫᱟ, ᱡᱚᱦᱚᱱ ᱵᱟᱵᱟᱯᱛᱤᱥᱤ ᱫᱚ ᱢᱤᱫᱴᱮᱡ ᱱᱟᱵᱤ ᱠᱷᱚᱱ ᱦᱚᱸ ᱢᱟᱨᱟᱝᱤᱡ ᱠᱟᱱᱟᱭ᱾ ᱟᱨ ᱚᱱᱟ ᱛᱮᱜᱮ ᱱᱚᱰᱮ ᱵᱷᱤᱲ ᱨᱮᱱ, ᱜᱟᱫᱮᱞ ᱨᱮᱱ ᱦᱚᱲᱮ ᱠᱩᱞᱤ ᱠᱮᱫ ᱠᱚᱣᱟ, ᱪᱮᱫ ᱞᱟᱹᱜᱤᱫ ᱯᱮ ᱪᱟᱞᱟᱣ ᱞᱮᱱᱟ ᱦᱟᱦᱟᱝᱠᱟᱨ ᱧᱮᱞ ᱨᱮᱫᱚ? ᱪᱮᱫ ᱞᱟᱹᱜᱤᱫ ᱯᱮ ᱪᱟᱞᱟᱣ ᱞᱮᱱᱟ? ᱪᱮᱠᱟ ᱰᱟᱹᱨ ᱛᱮ, ᱰᱟᱹᱨ ᱞᱟᱲᱟᱜ ᱠᱟᱱ ᱰᱟᱹᱨ ᱧᱮᱞ ᱯᱮ ᱥᱮᱱ ᱞᱮᱱᱟ? ᱥᱮ ᱵᱷᱟᱜᱮ ᱠᱤᱪᱨᱤᱡ ᱦᱚᱨᱚᱜ ᱟᱠᱟᱫ ᱦᱚᱲ ᱧᱮᱧᱮᱞ ᱯᱮ ᱥᱮᱱ ᱞᱮᱱᱟ? ᱡᱚᱵᱟᱵ ᱨᱮ ᱪᱮᱫ ᱮ ᱢᱮᱱ ᱠᱮᱫᱟ? ᱱᱟᱵᱤ ᱧᱮᱞ ᱯᱮ ᱥᱮᱱ ᱞᱮᱱᱟ᱾ ᱦᱮᱸ, ᱢᱤᱫᱴᱮᱡ ᱱᱚᱝᱠᱟᱱ ᱱᱟᱵᱤ ᱧᱮᱞ ᱯᱮ ᱥᱮᱱ ᱞᱮᱱᱟ, ᱚᱠᱚᱭ ᱫᱚᱭ ᱢᱟᱨᱟᱝ ᱜᱮᱭᱟ᱾ ᱟᱨ ᱞᱟᱦᱟ ᱥᱮᱫ ᱡᱚᱦᱚᱱ ᱵᱟᱵᱟᱯᱛᱤᱥ ᱵᱟᱵᱚᱫ ᱯᱨᱚᱵᱷᱩ ᱡᱤᱥᱩ ᱢᱟᱹᱥᱤ ᱨᱚᱲ ᱤᱫᱤ ᱠᱮᱫᱟ ᱟᱨᱮ ᱢᱮᱱ ᱠᱮᱫᱟ, ᱡᱚᱦᱚᱱ ᱠᱟᱱ ᱜᱮᱭᱟᱭ ᱩᱱᱤ ᱦᱚᱲ ᱫᱚ, ᱚᱱᱮ ᱚᱠᱚᱭ ᱨᱮᱭᱟᱝ ᱥᱚᱱᱚᱛ ᱥᱚᱥᱛᱚᱨ ᱨᱮ ᱚᱞ ᱟᱠᱟᱱᱟ, ᱧᱮᱞ ᱯᱮ, ᱟᱢ ᱞᱟᱦᱟᱛᱮ ᱤᱧ ᱨᱮᱱ ᱜᱚᱰᱮᱛᱤᱧ ᱠᱳᱞᱮ ᱠᱟᱱᱟ, ᱩᱱᱤ ᱫᱚ ᱞᱟᱦᱟᱨᱮ ᱥᱮᱱ ᱠᱟᱛᱮ ᱟᱢᱟᱜ ᱦᱚᱨᱮ ᱛᱮᱭᱟᱨᱟ᱾ ᱛᱚᱵᱮ ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱡ ᱜᱚᱦᱟᱭ ᱮᱢ ᱮᱫᱟ ᱡᱚᱦᱚᱱ ᱵᱟᱵᱟᱯᱛᱤᱥᱤᱡ ᱵᱟᱵᱚᱫ, ᱡᱮ ᱡᱚᱦᱚᱱ ᱵᱟᱵᱟᱯᱛᱤᱥᱤᱡ ᱠᱟᱱ ᱜᱮᱭᱟᱭ ᱩᱱᱤ ᱜᱚᱰᱮᱛ, ᱡᱟᱦᱟᱸᱭ ᱵᱟᱵᱚᱫ ᱫᱚ ᱥᱚᱥᱛᱚᱨ ᱨᱮ ᱤᱥᱚᱨ ᱮ ᱞᱟᱹᱭ ᱞᱟᱦᱟ ᱟᱠᱟᱫ ᱛᱟᱦᱮᱸ ᱠᱟᱱ ᱡᱮ ᱵᱟᱵᱟᱧᱪᱟᱣᱤᱡ ᱞᱟᱦᱟᱨᱮ ᱢᱤᱫᱴᱮᱡ ᱜᱚᱰᱮᱛᱤᱧ ᱠᱳᱞ ᱞᱟᱦᱟᱭᱮᱭᱟ᱾ ᱟᱹᱰᱤ ᱟᱭᱢᱟ ᱥᱚᱢᱚᱭ ᱫᱚ ᱱᱚᱝᱠᱟ ᱦᱚᱸ ᱦᱩᱭᱩᱜᱼᱟ ᱡᱮ ᱛᱤᱨᱮ ᱡᱟᱦᱟᱸᱭ ᱡᱩᱫᱤ ᱫᱷᱚᱨᱚᱢ ᱦᱚᱲ ᱵᱚᱱ ᱞᱮᱠᱷᱟ ᱠᱚ, ᱥᱮ ᱢᱤᱫ ᱨᱚᱠᱚᱢ ᱛᱮᱵᱚᱱ ᱢᱮᱱ ᱠᱮᱭᱟ ᱡᱟᱦᱟᱸᱭ ᱫᱷᱚᱨᱚᱢ ᱟᱹᱭᱩᱨ ᱠᱚ, ᱯᱟᱥᱴᱚᱨ ᱠᱚᱠᱚ ᱦᱩᱭᱱᱟ, ᱟᱨ ᱟᱵᱚᱨᱮᱱ ᱟᱹᱰᱤ ᱨᱚᱠᱚᱢ ᱮᱵᱷᱟᱱᱡᱮᱞᱤᱥᱴ ᱠᱚ ᱢᱮᱱᱟᱜ ᱠᱚᱣᱟ, ᱥᱮ ᱚᱱᱟ ᱥᱚᱢᱚᱭ ᱨᱮ ᱱᱩᱭ ᱱᱟᱵᱤᱭ ᱛᱟᱦᱮᱸ ᱠᱟᱱ, ᱱᱚᱝᱠᱟᱱ ᱠᱚ ᱛᱤᱨᱮ ᱢᱩᱥᱠᱤᱞ ᱨᱮᱠᱚ ᱯᱟᱲᱟᱜᱼᱟ, ᱟᱹᱰᱤ ᱟᱭᱢᱟ ᱥᱚᱢᱚᱭ ᱟᱵᱚ ᱢᱟᱱᱣᱟ ᱠᱚᱨᱮ ᱦᱚᱸ ᱢᱤᱫᱴᱮᱡ ᱰᱟᱣᱩᱴ ᱦᱤᱡᱩᱜᱼᱟ, ᱫᱤᱜᱫᱷᱟᱹ ᱦᱤᱡᱩᱜᱼᱟ ᱡᱮ ᱱᱩᱭ ᱫᱚ ᱥᱟᱹᱨᱤ ᱱᱟᱵᱤ ᱠᱟᱱ ᱜᱮᱭᱟ, ᱥᱮ ᱱᱩᱭ ᱫᱚ ᱥᱟᱹᱨᱤ ᱯᱟᱥᱴᱚᱨ ᱠᱟᱱ ᱜᱮᱭᱟ, ᱪᱮᱠᱟ ᱱᱩᱭ ᱫᱚ ᱥᱟᱹᱨᱤ ᱢᱤᱫᱴᱮᱡ ᱤᱥᱚᱨ ᱨᱮᱱ ᱜᱩᱛᱤ ᱠᱟᱱ ᱜᱮᱭᱟ? ᱡᱩᱫᱤ ᱤᱥᱚᱨ ᱨᱮᱱ ᱜᱩᱛᱤ ᱠᱟᱱ ᱠᱷᱟᱡ, ᱪᱮᱫᱟᱜ ᱩᱱᱤᱭᱟᱜ ᱡᱤᱵᱚᱱ ᱨᱮ ᱢᱩᱥᱠᱤᱞᱟᱜ ᱦᱮᱡ ᱟᱠᱟᱱᱟ? ᱡᱚᱦᱚᱱ ᱵᱟᱵᱟᱯᱛᱤᱥᱤ ᱡᱩᱫᱤ ᱱᱟᱵᱤ ᱠᱟᱱ ᱠᱷᱟᱡ, ᱪᱮᱫᱟᱜ ᱩᱱᱤ ᱫᱚ ᱡᱮᱦᱮᱞ ᱨᱮ ᱢᱮᱱᱟᱭᱟ? ᱯᱟᱥᱮᱡ ᱦᱩᱭ ᱫᱟᱲᱮᱭᱟᱜᱼᱟ ᱢᱟᱱᱣᱟ ᱠᱚ ᱛᱟᱞᱟᱨᱮ ᱱᱚᱣᱟ ᱥᱟᱣᱟᱞ ᱛᱟᱦᱮᱸ ᱠᱟᱱᱟ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱱᱚᱰᱮ ᱟᱨ ᱢᱤᱫ ᱫᱚᱢ ᱨᱚᱲ ᱛᱚᱨᱟᱭᱮ ᱢᱮᱱ ᱮᱫᱟ ᱡᱮ ᱩᱱᱤ ᱦᱟᱦᱟᱝᱠᱟᱨ ᱨᱮ ᱡᱟᱦᱟᱸ ᱧᱮᱧᱮᱞ ᱯᱮ ᱥᱮᱱ ᱞᱮᱱ, ᱩᱱᱤ ᱫᱚ ᱥᱟᱫᱷᱟᱨᱚᱱ ᱦᱚᱲ ᱫᱚ ᱵᱟᱭ ᱛᱟᱦᱮᱸ ᱠᱟᱱᱟ, ᱩᱱᱤ ᱫᱚ ᱢᱤᱫᱴᱮᱱ ᱱᱟᱵᱤᱭ ᱛᱟᱦᱮᱸ ᱠᱟᱱᱟ, ᱟᱨ ᱱᱟᱵᱤ ᱠᱷᱚᱱ ᱦᱚᱸ ᱢᱟᱨᱟᱝ ᱦᱚᱲᱮ ᱛᱟᱦᱮᱸ ᱠᱟᱱᱟ᱾ ᱟᱨ ᱱᱚᱣᱟᱭ ᱯᱩᱥᱴᱟᱹᱣ ᱠᱮᱫᱟ ᱡᱮ ᱱᱩᱭ ᱵᱟᱵᱚᱛ ᱚᱠᱟᱨᱮ ᱥᱚᱥᱛᱚᱨ ᱨᱮ ᱚᱞ ᱟᱠᱟᱱ ᱛᱟᱦᱮᱸ ᱠᱟᱱ ᱡᱮ, "ᱧᱮᱞ ᱯᱮ, ᱞᱟᱦᱟᱛᱮ ᱤᱧ ᱨᱮᱱ ᱢᱤᱫᱴᱮᱱ ᱜᱩᱰᱮᱛᱤᱧ ᱠᱩᱞᱮᱭᱟ, ᱩᱱᱤ ᱫᱚ ᱡᱚᱦᱚᱱ ᱵᱟᱵᱟᱯᱛᱤᱥᱤᱡ ᱠᱟᱱ ᱜᱮᱭᱟ᱾" ᱛᱚᱵᱮ ᱱᱚᱰᱮ ᱯᱨᱚᱵᱷᱩ ᱡᱤᱥᱩ ᱢᱟᱹᱥᱤ ᱟᱨ ᱢᱤᱫ ᱫᱚᱢᱮ ᱯᱩᱥᱴᱟᱹᱣ ᱮᱫᱟ ᱡᱮ ᱡᱚᱦᱚᱱ ᱵᱟᱵᱟᱯᱛᱤᱥᱤᱡ ᱫᱚ ᱤᱥᱥᱚᱨ ᱥᱮᱡ ᱠᱷᱚᱱ ᱦᱮᱡ ᱞᱮᱱᱟ᱾ ᱟᱨ 28 ᱠᱟᱹᱞᱤ ᱨᱮ ᱢᱮᱱᱫᱟ, "ᱤᱧᱤᱧ ᱢᱮᱛᱟ ᱯᱮ ᱠᱟᱱᱟ, ᱢᱟᱱᱣᱟ ᱠᱚ ᱢᱩᱫᱽᱨᱮ ᱡᱚᱦᱚᱱ ᱠᱷᱚᱱ ᱢᱟᱨᱟᱝᱤᱡ ᱫᱚ ᱚᱠᱚᱭ ᱦᱚᱸ ᱵᱟᱹᱱᱩᱜ ᱠᱚᱣᱟ᱾ ᱮᱱ ᱨᱮᱦᱚᱸ ᱤᱥᱥᱚᱨᱟᱜ ᱨᱟᱡᱽ ᱨᱮ ᱦᱩᱰᱤᱧ ᱩᱛᱟᱹᱨᱤᱡ ᱫᱚ ᱡᱚᱦᱚᱱ ᱠᱷᱚᱱ ᱦᱚᱸᱭ ᱢᱟᱨᱟᱝ ᱜᱮᱭᱟ᱾" ᱠᱚᱱᱠᱞᱩᱰᱤᱝ ᱢᱤᱫᱴᱮᱡ ᱯᱨᱚᱵᱷᱩ ᱡᱤᱥᱩ ᱢᱟᱹᱥᱤ ᱱᱚᱣᱟ ᱨᱚᱲ ᱠᱟᱛᱮ ᱢᱤᱫ ᱨᱚᱠᱚᱢ ᱛᱮ ᱢᱩᱪᱟᱹᱫ ᱮᱫᱟ ᱡᱮ ᱢᱟᱱᱣᱟ ᱠᱚ ᱢᱩᱫᱽᱨᱮ ᱡᱚᱦᱚᱱ ᱠᱷᱚᱱ ᱢᱟᱨᱟᱝᱤᱡ ᱫᱚ ᱚᱠᱚᱭ ᱦᱚᱸ ᱵᱟᱹᱱᱩᱜ ᱠᱚᱣᱟ᱾ ᱡᱚᱦᱚᱱ ᱫᱚ ᱡᱮᱦᱮᱞ ᱵᱷᱤᱛᱨᱤ ᱨᱮᱭ ᱛᱟᱦᱮᱸ ᱠᱟᱱᱟ᱾ ᱡᱚᱦᱚᱱ ᱫᱚ ᱱᱟᱦᱟᱜ ᱛᱷᱚᱲᱟ ᱫᱤᱱ ᱵᱟᱫᱽ ᱜᱮ ᱩᱱᱤ ᱫᱚᱠᱚ ᱜᱚᱡᱮᱭᱟ, ᱨᱟᱡᱟ ᱦᱮᱨᱳᱫ ᱛᱟᱨᱣᱟᱲᱤ ᱛᱮᱭ ᱢᱟᱜ ᱜᱚᱡ ᱦᱚᱪᱚᱭᱮᱭᱟ᱾ ᱟᱨ ᱚᱱᱟ ᱥᱚᱢᱚᱭ ᱨᱮᱱ ᱦᱚᱲ ᱡᱩᱫᱤ ᱦᱚᱛᱮ ᱮᱢ ᱠᱩᱞᱤ ᱞᱮᱠᱚ ᱠᱷᱟᱡ, ᱱᱤᱛᱚᱜ ᱫᱚ ᱡᱚᱛᱚ ᱠᱷᱚᱱ ᱢᱟᱨᱟᱝ ᱦᱚᱲ ᱫᱚᱭ ᱚᱠᱚᱭ ᱠᱟᱱᱟ? ᱦᱩᱭ ᱫᱟᱲᱮᱭᱟᱜᱼᱟ ᱯᱟᱥᱮᱡ ᱠᱮᱭᱥᱟᱨ ᱠᱚ ᱢᱮᱱ ᱠᱮᱭᱟ, ᱩᱱ ᱡᱚᱠᱷᱮᱡ ᱨᱮᱱ ᱨᱟᱡᱟ, ᱥᱮ ᱟᱨ ᱮᱴᱟᱜ ᱮᱴᱟᱜ ᱦᱚᱲ ᱠᱚ ᱧᱩᱢ ᱠᱮᱠᱚᱣᱟ, ᱱᱩᱭ ᱠᱟᱱᱟ ᱡᱚᱛᱚ ᱠᱷᱚᱱ ᱢᱟᱨᱟᱝ᱾ ᱢᱮᱱᱠᱷᱟᱱ ᱤᱥᱥᱚᱨᱟᱜ ᱱᱚᱡᱚᱨ ᱨᱮ ᱱᱚᱰᱮᱭ ᱢᱮᱱ ᱮᱫᱟ, ᱯᱨᱚᱵᱷᱩ ᱡᱤᱥᱩ ᱢᱟᱹᱥᱤᱭ ᱢᱮᱱ ᱮᱫᱟ, ᱢᱟᱱᱣᱟ ᱠᱚ ᱢᱩᱫᱽᱨᱮ ᱡᱚᱦᱚᱱ ᱠᱷᱚᱱ ᱢᱟᱨᱟᱝᱤᱡ ᱫᱚ ᱚᱠᱚᱭ ᱦᱚᱸ ᱵᱟᱹᱱᱩᱜ ᱠᱚᱣᱟ᱾ ᱢᱟᱱᱣᱟ ᱠᱚᱣᱟᱜ ᱦᱩᱫᱤᱥ ᱟᱨ ᱤᱥᱥᱚᱨᱟᱜ ᱦᱩᱫᱤᱥ ᱫᱚ ᱟᱹᱰᱤ ᱡᱩᱫᱟᱹ ᱡᱩᱫᱟᱹ ᱜᱮᱭᱟ᱾ ᱢᱟᱱᱣᱟ ᱠᱚᱣᱟᱜ ᱱᱚᱡᱚᱨ ᱟᱨ ᱤᱥᱥᱚᱨᱟᱜ ᱱᱚᱡᱚᱨ ᱫᱚ ᱡᱩᱫᱟᱹ ᱜᱮᱭᱟ᱾ ᱢᱟᱱᱣᱟ ᱠᱚᱫᱚ ᱯᱟᱥᱮᱡ ᱞᱟᱹᱴᱩ ᱞᱟᱹᱴᱩ ᱦᱩᱫᱟᱹ ᱨᱮᱠᱚ ᱫᱩᱲᱩᱵ ᱟᱠᱟᱱ ᱩᱱᱠᱩ ᱦᱚᱲ ᱢᱟᱨᱟᱝ ᱵᱚᱱ ᱢᱮᱛᱟ ᱠᱚᱣᱟ᱾ ᱦᱮᱸ, ᱢᱟᱨᱟᱝ ᱜᱮᱭᱟ ᱠᱚ, ᱫᱷᱟᱹᱨᱛᱤ ᱥᱮᱭᱟᱜ ᱦᱩᱫᱟᱹ ᱥᱮᱫ ᱞᱮᱠᱟᱛᱮ ᱢᱟᱨᱟᱝ ᱜᱮᱭᱟ ᱠᱚ, ᱫᱤᱥᱚᱢ ᱠᱚ ᱪᱟᱞᱟᱣ ᱮᱫᱟ, ᱯᱨᱚᱫᱷᱟᱱ ᱢᱚᱱᱛᱨᱤ, ᱨᱟᱥᱴᱨᱚᱯᱚᱛᱤ, ᱢᱩᱠᱷᱭᱚ ᱢᱚᱱᱛᱨᱤ ᱟᱨ ᱪᱤᱞᱤ ᱠᱚ ᱢᱮᱱᱟᱜ ᱠᱚᱣᱟ, ᱢᱟᱨᱟᱝ ᱜᱮᱭᱟ ᱠᱚ᱾ ᱢᱮᱱᱠᱷᱟᱱ ᱤᱥᱥᱚᱨᱟᱜ ᱱᱚᱡᱚᱨ ᱨᱮ, ᱤᱥᱥᱚᱨᱟᱜ ᱱᱚᱡᱚᱨ ᱨᱮ ᱩᱱ ᱥᱚᱢᱚᱭ ᱨᱮ ᱢᱮᱱ ᱮᱫᱟ, ᱤᱥᱥᱚᱨᱟᱜ ᱱᱚᱡᱚᱨ ᱨᱮ ᱡᱚᱛᱚ ᱢᱟᱱᱣᱟ ᱠᱷᱚᱱ ᱢᱟᱨᱟᱝ ᱫᱚ ᱡᱚᱦᱚᱱᱮ ᱞᱮᱠᱷᱟ ᱠᱮᱫᱮᱭᱟ᱾ ᱟᱨ ᱡᱚᱦᱚᱱ ᱫᱚ ᱚᱠᱟᱨᱮᱭ ᱛᱟᱦᱮᱸ ᱠᱟᱱᱟ? ᱡᱮᱦᱮᱞ ᱵᱷᱤᱛᱨᱤ ᱨᱮᱭ ᱛᱟᱦᱮᱸ ᱠᱟᱱᱟ᱾ ᱟᱨ ᱛᱷᱚᱲᱟ ᱫᱤᱱ ᱵᱟᱫᱽ ᱜᱮ ᱱᱟᱦᱟᱜ ᱩᱱᱤ ᱫᱚᱠᱚ ᱜᱚᱡᱮᱭᱟ᱾ ᱤᱥᱥᱚᱨᱟᱜ ᱱᱚᱡᱚᱨ ᱟᱨ ᱢᱟᱱᱣᱟᱣᱟᱜ ᱱᱚᱡᱚᱨ ᱫᱚ ᱟᱹᱰᱤ ᱫᱚᱥᱨᱟ ᱜᱮᱭᱟ᱾ ᱟᱨ ᱢᱤᱫᱴᱮᱡ ᱟᱹᱰᱤ ᱢᱚᱡᱽ ᱩᱥᱠᱩᱨ ᱠᱟᱛᱷᱟ ᱱᱚᱰᱮ ᱟᱵᱚ ᱞᱟᱹᱜᱤᱫ ᱯᱨᱚᱵᱷᱩ ᱡᱤᱥᱩ ᱢᱟᱹᱥᱤ ᱨᱚᱲ ᱛᱚᱨᱟ ᱠᱮᱫᱟ᱾ ᱟᱹᱰᱤ ᱛᱮ ᱟᱹᱰᱤ ᱢᱚᱡᱽ ᱩᱥᱠᱩᱨ ᱠᱟᱛᱷᱟ᱾ ᱩᱱ ᱡᱚᱠᱷᱮᱡ ᱛᱤᱱᱟᱹᱜ ᱫᱷᱟᱹᱨᱛᱤ ᱨᱮᱠᱚ ᱢᱟᱱᱣᱟ ᱠᱚ ᱛᱟᱦᱮᱸ ᱠᱟᱱ, ᱞᱟᱹᱴᱩ ᱞᱟᱹᱴᱩ ᱦᱩᱫᱟᱹ ᱠᱚᱨᱮ ᱠᱚ ᱛᱟᱦᱮᱸ ᱠᱟᱱᱟ, ᱞᱟᱹᱴᱩ ᱞᱟᱹᱴᱩ ᱠᱤᱥᱟᱹᱬ ᱦᱚᱲ ᱠᱚᱠᱚ ᱛᱟᱦᱮᱸ ᱠᱟᱱᱟ, ᱟᱭᱢᱟ ᱨᱚᱠᱚᱢ ᱱᱟᱢᱰᱟᱠ ᱦᱚᱲ ᱠᱚᱠᱚ ᱛᱟᱦᱮᱸ ᱠᱟᱱᱟ, ᱩᱱᱠᱩ ᱠᱚ ᱢᱩᱫᱽ ᱨᱮ ᱡᱚᱛᱚ ᱠᱷᱚᱡ ᱪᱮᱛᱟᱱ ᱨᱮᱫᱚ ᱯᱨᱚᱵᱷᱩ ᱡᱤᱥᱩ ᱢᱟᱹᱥᱤ ᱡᱚᱦᱚᱱ ᱵᱟᱵᱟᱯᱛᱤᱥᱤ ᱮ ᱫᱚᱦᱚ ᱠᱮᱫᱮᱭᱟ᱾ ᱤᱥᱚᱨᱟᱜ ᱨᱮᱴᱤᱝ ᱞᱮᱠᱟ ᱫᱷᱟᱨᱟᱛᱮ, ᱤᱥᱚᱨᱟᱜ ᱚᱱᱟ ᱵᱟᱪᱷᱟᱣ ᱞᱮᱠᱟ ᱫᱷᱟᱨᱟᱛᱮ ᱡᱚᱛᱚ ᱠᱷᱚᱡ ᱪᱚᱴ ᱨᱮ ᱵᱟᱪᱷᱟᱣ ᱠᱟᱛᱮ ᱫᱚᱦᱚ ᱠᱮᱫᱮᱭᱟ᱾ ᱟᱨ ᱚᱱᱟ ᱠᱷᱚᱡ ᱟᱨᱦᱚᱸ ᱨᱟᱹᱥᱠᱟᱹ ᱨᱮᱱᱟᱜ ᱠᱟᱛᱷᱟ ᱫᱚ ᱱᱚᱣᱟ ᱠᱟᱱᱟ ᱡᱮ ᱢᱮᱱᱫᱟ, ᱢᱮᱱᱠᱷᱟᱱ, ᱢᱮᱱᱫᱟ, ᱮᱱ ᱨᱮᱦᱚᱸ ᱤᱥᱚᱨᱟᱜ ᱨᱟᱡᱽ ᱨᱮ ᱦᱩᱰᱤᱧ ᱩᱛᱟᱹᱨᱤᱡ ᱫᱚ ᱡᱚᱦᱚᱱ ᱠᱷᱚᱱ ᱦᱚᱸᱭ ᱢᱟᱨᱟᱝ ᱜᱮᱭᱟ᱾ ᱛᱚᱵᱮ ᱡᱩᱫᱤ ᱩᱱ ᱡᱚᱠᱷᱮᱡᱟᱜ ᱢᱟᱯᱫᱚᱸᱰ ᱨᱮ, ᱩᱱ ᱡᱚᱠᱷᱮᱡᱟᱜ ᱯᱨᱚᱵᱷᱩ ᱡᱤᱥᱩ ᱢᱟᱹᱥᱤᱭᱟᱜ ᱢᱟᱯᱫᱚᱸᱰ ᱨᱮ ᱡᱩᱫᱤ ᱡᱚᱦᱚᱱ ᱫᱚ ᱱᱚᱸᱰᱮᱭ ᱫᱚᱦᱚ ᱠᱮᱫᱮ ᱠᱷᱟᱱ, ᱵᱟᱹᱠᱤ ᱡᱚᱛᱚ ᱢᱟᱱᱣᱟ ᱫᱚ ᱱᱚᱣᱟ ᱞᱟᱛᱟᱨ ᱨᱮ, ᱮᱱᱛᱮ ᱡᱚᱛᱚ ᱠᱷᱚᱡ ᱪᱮᱛᱟᱱ ᱨᱮ ᱢᱮᱱᱫᱟ ᱡᱚᱦᱚᱱ, ᱢᱮᱱᱫᱟ ᱡᱚᱛᱚ ᱠᱷᱚᱡ ᱢᱟᱨᱟᱝ ᱫᱚ ᱩᱱᱤ ᱠᱟᱱᱟ᱾ ᱢᱮᱱᱠᱷᱟᱱ ᱡᱟᱦᱟᱸᱭ ᱥᱮᱨᱢᱟ ᱨᱟᱡᱽ ᱨᱮ ᱵᱚᱞᱚᱜ ᱠᱟᱱ, ᱢᱮᱱ ᱨᱮᱱᱟᱜ ᱢᱟᱱᱮ ᱫᱚ ᱚᱠᱟᱴᱟᱜ ᱡᱤᱭᱚᱱ ᱤᱥᱚᱨ ᱵᱟᱵᱟ ᱟᱵᱚᱭ ᱮᱢᱟᱵᱚᱱ ᱞᱟᱹᱜᱤᱫ, ᱚᱱᱟ ᱡᱟᱭᱡᱩᱜᱽ ᱡᱤᱭᱚᱱ, ᱥᱮᱨᱢᱟ ᱨᱟᱡᱽ, ᱱᱟᱣᱟ ᱥᱮᱨᱢᱟ, ᱱᱟᱣᱟ ᱚᱛ, ᱚᱸᱰᱮ ᱫᱚ ᱡᱚᱛᱚ ᱠᱷᱚᱡ ᱦᱩᱰᱤᱧ ᱩᱛᱟᱹᱨᱤᱡ ᱦᱚᱸ ᱡᱚᱦᱚᱱ ᱠᱷᱚᱡ ᱫᱚ ᱪᱮᱛᱟᱱ ᱨᱮᱜᱮ ᱢᱮᱱᱟᱭᱟ᱾ ᱛᱚᱵᱮ ᱥᱮᱨᱢᱟ ᱨᱟᱡᱽ ᱨᱮᱱᱟᱜ ᱱᱚᱰᱮ ᱢᱤᱫᱴᱮᱡ ᱛᱟᱥᱵᱤᱨ ᱮ ᱮᱢᱟᱵᱚᱱ ᱠᱟᱱᱟ ᱯᱨᱚᱵᱷᱩ ᱡᱤᱥᱩ ᱢᱟᱹᱥᱤ᱾ ᱡᱚᱦᱚᱱ, ᱦᱮᱸ, ᱩᱱᱤ ᱱᱟᱵᱤ ᱠᱟᱱᱟᱭ᱾ ᱡᱚᱦᱚᱱ ᱡᱮᱦᱮᱞ ᱨᱮ ᱢᱮᱱᱟᱭ ᱨᱮ, ᱢᱩᱥᱠᱤᱞ ᱨᱮ ᱢᱮᱱᱟᱭ ᱨᱮᱦᱚᱸ, ᱮᱱ ᱨᱮᱦᱚᱸ ᱩᱱᱤ ᱱᱟᱵᱤ ᱠᱟᱱ ᱜᱮᱭᱟᱭ, ᱡᱟᱦᱟᱸᱭ ᱱᱟᱵᱤ ᱵᱟᱵᱚᱫ ᱫᱚ ᱤᱥᱥᱚᱨ ᱮ ᱨᱚᱲ ᱞᱟᱦᱟ ᱟᱠᱟᱫ᱾ ᱟᱨ ᱩᱱᱤ ᱠᱟᱱ ᱜᱮᱭᱟ ᱩᱱᱤ ᱜᱚᱰᱮᱛ ᱫᱚ, ᱡᱟᱦᱟᱸᱭ ᱠᱩᱞ ᱞᱟᱦᱟ ᱟᱠᱟᱫᱮ᱾ ᱚᱱᱟᱛᱮ ᱩᱱᱤ ᱚᱠᱟᱭ ᱨᱚᱲ ᱠᱮᱫ, ᱚᱱᱟ ᱠᱟᱛᱷᱟ ᱫᱚ ᱯᱟᱹᱛᱭᱟᱹᱜ ᱯᱮ᱾ ᱟᱨ ᱩᱱᱤ ᱫᱚ ᱡᱚᱛᱚ ᱢᱟᱱᱣᱟ ᱠᱷᱚᱱ ᱪᱮᱛᱟᱱ ᱨᱮ ᱤᱥᱥᱚᱨ ᱵᱟᱵᱟ ᱫᱟᱨᱡᱟᱭ ᱮᱢ ᱟᱠᱟᱣᱫᱮᱭᱟ᱾ ᱢᱮᱱᱠᱷᱟᱱ ᱚᱱᱟ ᱠᱷᱚᱱ ᱦᱚᱸ ᱪᱮᱛᱟᱱ ᱨᱮᱱᱟᱝ ᱫᱟᱨᱡᱟ ᱫᱚ ᱪᱮᱫ ᱠᱟᱱᱟ? ᱥᱮᱨᱢᱟ ᱨᱟᱡᱽ ᱨᱮᱱᱟᱜ᱾ ᱡᱩᱫᱤ ᱡᱚᱛᱚ ᱠᱷᱚᱱ ᱞᱟᱛᱟᱨ ᱩᱛᱟᱹᱨᱤᱡ ᱦᱚᱸ ᱡᱩᱫᱤ ᱦᱚᱲ ᱵᱚᱱ ᱧᱮᱞ ᱞᱮᱠᱷᱟᱱ, ᱩᱱᱤ ᱦᱚᱸ ᱡᱚᱦᱚᱱ ᱠᱷᱚᱱ ᱫᱚ ᱪᱮᱛᱟᱱ ᱜᱮᱭᱟ᱾ ᱛᱚᱵᱮ ᱥᱮᱨᱢᱟ ᱨᱟᱡᱽ ᱨᱮᱱᱟᱝ ᱱᱚᱰᱮ ᱞᱟᱹᱭ ᱟᱵᱚᱱ ᱠᱟᱱᱟ, ᱟᱨ ᱥᱮᱨᱢᱟ ᱨᱟᱡᱽ ᱨᱮ ᱡᱚᱛᱚ ᱠᱷᱚᱱ ᱦᱩᱰᱤᱧ ᱩᱛᱟᱹᱨᱤᱡ ᱦᱚᱲ ᱦᱚᱸ ᱱᱚᱣᱟ ᱫᱷᱟᱹᱨᱛᱤ ᱨᱮᱱ ᱡᱚᱛᱚ ᱠᱷᱚᱱ ᱢᱟᱨᱟᱝ ᱦᱚᱲ ᱠᱷᱚᱱ ᱫᱚ ᱪᱮᱛᱟᱱ ᱫᱟᱨᱡᱟ ᱤᱥᱥᱚᱨ ᱵᱟᱵᱟᱭ ᱮᱢᱟᱭ ᱠᱟᱱᱟ᱾ ᱢᱤᱫ ᱫᱚᱢ ᱛᱤᱨᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ, ᱛᱤᱨᱮ ᱯᱨᱚᱵᱷᱩ ᱡᱤᱥᱩ ᱢᱟᱹᱥᱤ ᱩᱱᱠᱩ ᱵᱷᱟᱜᱮ ᱥᱚᱢᱵᱟᱫ ᱞᱟᱹᱭ ᱯᱟᱥᱱᱟᱣ ᱞᱟᱹᱜᱤᱫ ᱮ ᱠᱳᱞ ᱞᱮᱫ ᱠᱚᱣᱟ᱾ ᱟᱨ ᱠᱳᱞ ᱠᱟᱛᱮ ᱢᱮᱛᱟᱫ ᱠᱚᱣᱟ, "ᱫᱩ ᱪᱟᱞᱟᱜ ᱯᱮ, ᱵᱷᱟᱜᱮ ᱥᱚᱢᱵᱟᱫ ᱞᱟᱹᱭ ᱡᱟᱹᱦᱤᱨ ᱯᱮ, ᱵᱷᱩᱛ ᱠᱚ ᱩᱰᱩᱠ ᱠᱚᱯᱮ, ᱨᱩᱜᱤ ᱠᱚ ᱵᱩᱜᱤ ᱠᱚᱯᱮ᱾" ᱟᱨ ᱱᱚᱣᱟ ᱠᱚ ᱠᱟᱛᱷᱟᱭ ᱢᱮᱛᱟᱫ ᱠᱚᱣᱟ᱾ ᱛᱤᱨᱮ ᱩᱱᱠᱩ ᱫᱚᱠᱚ ᱪᱟᱞᱟᱣ ᱮᱱᱟ, ᱪᱟᱞᱟᱣ ᱠᱟᱛᱮ ᱥᱟᱹᱨᱤ ᱜᱮᱠᱚ ᱧᱮᱞ ᱠᱮᱫᱟ ᱡᱮ ᱪᱮᱫ ᱞᱮᱠᱟ ᱵᱷᱩᱛ ᱠᱚᱫᱚ ᱡᱤᱥᱩ ᱧᱩᱛᱩᱢ ᱛᱮᱠᱚ ᱫᱟᱹᱲᱮᱫ ᱠᱟᱱᱟ ᱟᱨ ᱪᱮᱫ ᱞᱮᱠᱟ ᱨᱩᱜᱤ ᱠᱚᱠᱚ ᱵᱩᱜᱤᱜ ᱠᱟᱱᱟ᱾ ᱨᱩᱣᱟᱹᱲ ᱦᱮᱡ ᱠᱟᱛᱮ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱠᱟᱛᱮ ᱩᱱᱠᱩ ᱯᱨᱚᱵᱷᱩ ᱡᱤᱥᱩ ᱢᱟᱹᱥᱤ ᱱᱚᱣᱟ ᱠᱟᱛᱷᱟ ᱠᱚ ᱢᱮᱛᱟ ᱫᱮᱭᱟ, "ᱮ ᱯᱨᱚᱵᱷᱩ, ᱵᱷᱩᱛ ᱫᱚ ᱠᱚ ᱫᱟᱹᱲᱮᱫ ᱠᱟᱱᱟ᱾" ᱟᱨ ᱩᱱᱨᱮ ᱯᱨᱚᱵᱷᱩ ᱡᱤᱥᱩ ᱢᱟᱹᱥᱤ ᱢᱮᱛᱟᱫ ᱠᱚᱣᱟ, "ᱱᱚᱣᱟ ᱛᱮᱫᱚ ᱟᱞᱚᱯᱮ ᱨᱟᱹᱥᱠᱟᱹᱜᱼᱟ ᱡᱮ ᱵᱷᱩᱛ ᱠᱚ ᱫᱟᱹᱲᱮᱫ ᱠᱟᱱ, ᱥᱮ ᱟᱯᱮ ᱢᱤᱫᱴᱮᱡ ᱱᱚᱣᱟ ᱮᱠᱛᱤᱭᱟᱹᱨ ᱨᱮᱯᱮ ᱧᱟᱢ ᱟᱠᱟᱫᱟ ᱡᱮ ᱵᱷᱩᱛ ᱠᱚᱯᱮ ᱞᱟᱜᱟ ᱫᱟᱲᱮᱭᱟᱠᱚ ᱠᱟᱱ, ᱨᱩᱣᱟᱹ ᱦᱚᱲ ᱠᱚᱯᱮ ᱵᱩᱜᱤ ᱫᱟᱲᱮᱭᱟᱠᱚ ᱠᱟᱱ, ᱚᱱᱟ ᱛᱮᱫᱚ ᱟᱞᱚᱯᱮ ᱨᱟᱹᱥᱠᱟᱹᱜᱼᱟ᱾ ᱱᱚᱣᱟ ᱛᱮ ᱨᱟᱹᱥᱠᱟᱹᱜ ᱯᱮ ᱡᱮ ᱟᱯᱮᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ᱾ ᱱᱚᱣᱟ ᱛᱮ ᱠᱩᱥᱤᱜ ᱯᱮ, ᱮᱱᱛᱮ ᱟᱯᱮᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱚᱞ ᱟᱠᱟᱱᱟ᱾ ᱟᱨ ᱡᱟᱦᱟᱸᱭᱟᱜ ᱧᱩᱛᱩᱢ ᱡᱤᱭᱚᱱ ᱨᱮᱭᱟᱜ ᱯᱩᱛᱷᱤ ᱨᱮ ᱚᱞ ᱟᱠᱟᱱ, ᱠᱟᱹᱴᱤᱡ ᱠᱷᱚᱱ ᱠᱟᱹᱴᱤᱡ ᱩᱛᱟᱹᱨᱤᱡ ᱦᱚᱸ ᱱᱚᱣᱟ ᱫᱷᱟᱹᱨᱛᱤ ᱨᱮᱱ ᱡᱚᱛᱚ ᱠᱷᱚᱱ ᱢᱟᱨᱟᱝ ᱤᱡ ᱠᱷᱚᱱ ᱦᱚᱸᱭ ᱢᱟᱨᱟᱝ ᱜᱮᱭᱟ᱾ ᱡᱚᱦᱚᱱ ᱫᱚ ᱵᱟᱯᱛᱤᱥ ᱩᱱ ᱡᱚᱠᱷᱚᱱ ᱢᱮᱱᱫᱟ ᱢᱟᱨᱟᱝ, ᱩᱱᱤ ᱠᱷᱚᱱ ᱦᱚᱸ ᱩᱱᱤ ᱫᱚᱭ ᱢᱟᱨᱟᱝ ᱜᱮᱭᱟ᱾ ᱟᱵᱚ ᱥᱮᱨᱢᱟ ᱨᱟᱡᱽ ᱨᱮ ᱛᱤᱨᱮᱵᱚᱱ ᱪᱟᱞᱟᱜ ᱠᱟᱱᱟ, ᱥᱮᱨᱢᱟ ᱨᱟᱡᱽ ᱨᱮ ᱛᱤᱨᱮᱵᱚᱱ ᱵᱚᱞᱚᱜ ᱠᱟᱱᱟ, ᱥᱮᱨᱢᱟ ᱨᱟᱡᱽ ᱨᱮᱱᱟᱜ ᱚᱠᱟ ᱟᱭᱫᱟᱹᱨᱤ ᱵᱚᱱ ᱧᱟᱢ, ᱚᱱᱟ ᱟᱭᱫᱟᱹᱨᱤ ᱫᱚ ᱱᱚᱣᱟ ᱫᱷᱟᱹᱨᱛᱤ ᱨᱮᱱᱟᱝ ᱡᱚᱛᱚ ᱟᱭᱫᱟᱹᱨᱤ ᱠᱷᱚᱱ ᱪᱮᱛᱟᱱ ᱨᱮ ᱛᱟᱦᱮᱱ ᱠᱟᱱᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱ ᱟᱠᱟᱫᱟ, ᱡᱩᱫᱤ ᱢᱤᱫᱴᱮᱱ ᱦᱚᱲ ᱱᱚᱣᱟ ᱜᱚᱴᱟ ᱫᱷᱟᱹᱨᱛᱤ ᱦᱟᱢᱮᱴ ᱠᱮᱫ ᱟᱨ ᱟᱭᱟᱜ ᱟᱛᱢᱟ ᱜᱮ ᱟᱫ ᱠᱮᱫ, ᱛᱚᱵᱮ ᱚᱱᱟᱛᱮ ᱩᱱᱤ ᱫᱚ ᱪᱮᱫ ᱞᱟᱵᱷ ᱮ ᱧᱟᱢᱟ? ᱛᱚᱵᱮ ᱱᱚᱰᱮ ᱵᱚᱱ ᱧᱮᱞᱮᱫ ᱠᱟᱱᱟ ᱡᱮ ᱢᱟᱱᱣᱟ ᱠᱚ ᱢᱩᱫᱽᱨᱮ ᱡᱚᱦᱚᱱ ᱜᱮ ᱡᱚᱛᱚ ᱠᱷᱚᱱ ᱢᱟᱨᱟᱝᱤᱡ ᱫᱚᱭ ᱞᱮᱠᱷᱟᱭᱮᱱᱟ, ᱢᱮᱱᱠᱷᱟᱱ ᱤᱥᱚᱨᱟᱜ ᱨᱟᱡᱽ ᱨᱮᱫᱚ ᱡᱚᱛᱚ ᱠᱷᱚᱱ ᱦᱩᱰᱤᱧ ᱩᱛᱟᱹᱨᱤᱡ ᱦᱚᱸ ᱩᱱᱤ ᱠᱷᱚᱱ ᱪᱮᱛᱟᱱ ᱨᱮ ᱛᱟᱦᱮᱱᱟ᱾ ᱟᱵᱚ ᱡᱚᱛᱚ ᱠᱚ ᱡᱟᱦᱟᱸᱭ ᱢᱟᱹᱥᱤ ᱨᱮᱵᱚᱱ ᱯᱟᱹᱛᱭᱟᱹᱣ ᱟᱠᱟᱱ, ᱡᱟᱦᱟᱸᱭ ᱟᱵᱚᱣᱟᱜ ᱧᱩᱛᱩᱢ ᱡᱤᱭᱚᱱ ᱨᱮᱭᱟᱜ ᱯᱩᱛᱷᱤ ᱨᱮ ᱚᱞ ᱟᱠᱟᱱ, ᱟᱵᱚ ᱞᱟᱹᱜᱤᱫ ᱤᱥᱚᱨ ᱱᱚᱣᱟᱭ ᱜᱚᱜ ᱟᱵᱚᱱ ᱠᱟᱱᱟ᱾ ᱟᱵᱚ ᱫᱚ ᱢᱤᱫᱴᱮᱡ ᱚᱱᱟ ᱫᱟᱨᱡᱟ ᱨᱮ ᱤᱫᱤ ᱵᱚᱱᱟ, ᱫᱚᱦᱚ ᱵᱚᱱᱟ, ᱚᱠᱟ ᱨᱮᱫᱚ ᱱᱚᱣᱟ ᱫᱷᱟᱹᱨᱛᱤ ᱨᱮᱱᱟᱝ ᱫᱟᱨᱡᱟ ᱠᱷᱚᱱ ᱡᱚᱛᱚ ᱠᱷᱚᱱ ᱪᱮᱛᱟᱱ ᱨᱮᱭᱟᱜ ᱫᱟᱨᱡᱟ ᱠᱟᱱ᱾ ᱟᱨ ᱚᱱᱟ ᱛᱮᱜᱮ ᱯᱟᱥᱮᱡ ᱫᱟᱹᱣᱩᱫ ᱨᱟᱡᱟ ᱫᱚ ᱱᱚᱣᱟᱭ ᱢᱮᱱᱫᱟ, "ᱮ ᱯᱨᱚᱵᱷᱩ, ᱟᱢᱟᱜ ᱫᱩᱣᱟᱹᱨ ᱨᱮᱱ ᱢᱤᱫᱴᱮᱡ ᱜᱮᱴ ᱠᱤᱯᱟᱨᱮᱢ ᱫᱚᱦᱚ ᱠᱟᱹᱧ, ᱥᱮ ᱢᱤᱫᱴᱮᱱ ᱚᱸᱰᱮ ᱪᱚᱣᱠᱤᱫᱟᱨᱮᱢ ᱫᱚᱦᱚ ᱠᱟᱹᱧ ᱯᱨᱚᱵᱷᱩ, ᱚᱱᱟ ᱦᱚᱸ ᱤᱧ ᱞᱟᱹᱜᱤᱫ ᱫᱚ ᱟᱹᱰᱤ ᱢᱟᱨᱟᱝ ᱡᱤᱱᱤᱥ ᱠᱟᱱᱟ᱾ ᱫᱟᱹᱣᱩᱫ ᱫᱚ ᱟᱹᱰᱤ ᱢᱟᱨᱟᱝ ᱨᱟᱡᱟᱭ ᱛᱟᱦᱮᱸ ᱠᱟᱱᱟ, ᱢᱮᱱᱠᱷᱟᱱ ᱵᱟᱰᱟᱭ ᱜᱮᱭᱟ ᱤᱥᱚᱨᱟᱜ ᱨᱟᱡᱽ ᱨᱮ ᱩᱱᱤ ᱫᱚ ᱡᱩᱫᱤ ᱢᱤᱫᱴᱮᱡ ᱪᱚᱣᱠᱤᱫᱟᱨ ᱦᱚᱸᱭ ᱛᱟᱦᱮᱸ ᱠᱟᱱᱟ, ᱢᱤᱫᱴᱮᱡ ᱜᱮᱴ ᱨᱮ ᱫᱮᱠᱷᱨᱮᱠᱷ ᱞᱟᱹᱜᱤᱫ ᱦᱚᱸᱭ ᱛᱟᱦᱮᱱ ᱠᱷᱟᱱ, ᱚᱱᱟ ᱦᱚᱸ ᱢᱤᱫᱴᱮᱱ ᱟᱹᱰᱤ ᱛᱮᱫ ᱟᱹᱰᱤ ᱢᱟᱱ ᱥᱚᱱᱢᱟᱱ ᱨᱮᱱᱟᱝ ᱡᱤᱱᱤᱥ ᱦᱩᱭᱩᱜᱼᱟ᱾ ᱛᱚᱵᱮ ᱱᱚᱰᱮ ᱵᱚᱱ ᱧᱮᱞ ᱠᱮᱫᱟ ᱡᱮ ᱪᱮᱫ ᱞᱮᱠᱟ ᱱᱚᱰᱮ ᱡᱚᱦᱚᱱ ᱫᱟ ᱵᱟᱯᱛᱤᱥ, ᱟᱨ ᱢᱤᱫᱴᱮᱱ ᱛᱷᱚᱲᱟᱧ ᱥᱟᱢᱟᱨᱟᱭᱤᱡᱽ ᱮᱫ ᱛᱟᱵᱚᱱᱟ᱾ ᱡᱚᱦᱚᱱ ᱵᱟᱯᱛᱤᱥᱤᱡ ᱫᱚ ᱯᱨᱚᱵᱷᱩ ᱡᱤᱥᱩ ᱢᱟᱹᱥᱤ ᱴᱷᱮᱡ ᱟᱭᱟᱜ ᱫᱤᱜᱫᱷᱟᱹ ᱨᱮᱱᱟᱝ ᱠᱟᱛᱷᱟᱭ ᱠᱩᱞ ᱨᱩᱣᱟᱹᱲ ᱠᱮᱫᱟ᱾ ᱟᱨ ᱩᱱᱤ ᱯᱨᱚᱵᱷᱩ ᱡᱤᱥᱩ ᱢᱟᱹᱥᱤ ᱫᱚ ᱥᱚᱥᱛᱚᱨ ᱨᱮᱱᱟᱝ ᱠᱟᱛᱷᱟ ᱠᱷᱚᱡ ᱪᱮᱫ ᱞᱮᱠᱟ ᱩᱱᱤ ᱵᱩᱡᱷᱟᱹᱣ ᱟᱫᱮᱭᱟ, ᱥᱮ ᱢᱤᱫ ᱨᱚᱠᱚᱢ ᱛᱮ ᱱᱚᱣᱟ ᱠᱟᱛᱷᱟ ᱟᱨᱦᱚᱸᱭ ᱫᱤᱥᱟᱹ ᱨᱩᱣᱟᱹᱲ ᱦᱚᱪᱚ ᱠᱮᱫᱮᱭᱟ᱾ ᱟᱨ ᱤᱱᱟᱹ ᱛᱟᱭᱚᱢ ᱵᱚᱱ ᱧᱮᱞ ᱞᱮᱠᱷᱟᱡ ᱯᱨᱚᱵᱷᱩ ᱡᱤᱥᱩ ᱢᱟᱹᱥᱤ ᱟᱡ ᱱᱤᱡᱮ ᱦᱚᱸ ᱡᱚᱦᱚᱱ ᱵᱟᱯᱛᱤᱥᱤᱡ ᱵᱟᱵᱚᱛ ᱢᱤᱫᱴᱮᱡ ᱟᱹᱰᱤ ᱵᱷᱟᱜᱮ ᱜᱚᱦᱟᱭ ᱮᱢ ᱠᱮᱫᱟ᱾ ᱢᱤᱫ ᱨᱚᱠᱚᱢ ᱛᱮ ᱱᱚᱣᱟ ᱛᱮ ᱱᱚᱣᱟ ᱵᱚᱱ ᱪᱮᱫ ᱮᱫᱟ, ᱤᱥᱥᱚᱨ ᱫᱚ ᱯᱨᱚᱵᱷᱩ ᱡᱤᱥᱩ ᱢᱟᱹᱥᱤ ᱟᱨ ᱡᱚᱦᱚᱱ ᱵᱟᱯᱛᱤᱥᱤᱡᱟᱜ ᱡᱤᱭᱚᱱ ᱛᱮ ᱟᱭᱟᱜ ᱚᱱᱟ ᱥᱚᱱᱚᱛ ᱜᱚᱜ ᱠᱟᱛᱷᱟᱭ ᱯᱩᱨᱟᱹᱣ ᱞᱮᱫᱟ, ᱚᱠᱟ ᱫᱚ ᱩᱱᱤ ᱢᱟᱨᱮ ᱱᱤᱭᱚᱢ ᱨᱮ ᱜᱚᱜ ᱞᱮᱫ᱾ ᱟᱨ ᱚᱱᱟ ᱜᱚᱜ ᱠᱟᱛᱷᱟᱭ ᱯᱩᱨᱟᱹᱣ ᱠᱮᱫᱟ, ᱢᱟᱱᱣᱟ ᱠᱚ ᱵᱟᱧᱪᱟᱣ ᱠᱚ ᱞᱟᱹᱜᱤᱫ ᱯᱨᱚᱵᱷᱩ ᱡᱤᱥᱩ ᱢᱟᱹᱥᱤᱭ ᱠᱩᱞ ᱠᱮᱫᱮᱭᱟ᱾ ᱢᱮᱱᱠᱷᱟᱱ ᱩᱱ ᱡᱚᱠᱷᱮᱡ ᱦᱚᱸ ᱟᱹᱰᱤ ᱩᱛᱟᱹᱨ ᱦᱚᱲ ᱫᱚᱠᱚ ᱯᱟᱹᱛᱭᱟᱹᱣ ᱞᱮᱱᱟ, ᱟᱹᱰᱤ ᱩᱛᱟᱹᱨ ᱦᱚᱲ ᱫᱚ ᱵᱟᱠᱚ ᱯᱟᱹᱛᱭᱟᱹᱣ ᱞᱮᱱᱟ᱾ ᱛᱤᱦᱤᱧ ᱦᱚᱸ ᱟᱹᱰᱤ ᱩᱛᱟᱹᱨ ᱦᱚᱲ ᱫᱚᱠᱚ ᱯᱟᱹᱛᱭᱟᱹᱜ ᱠᱟᱱᱟ, ᱟᱹᱰᱤ ᱩᱛᱟᱹᱨ ᱦᱚᱲ ᱫᱚ ᱵᱟᱠᱚ ᱯᱟᱹᱛᱭᱟᱹᱜ ᱠᱟᱱᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, 28 ᱠᱟᱹᱞᱤ ᱠᱷᱚᱱ, 9 ᱠᱟᱹᱞᱤ ᱠᱷᱚᱱ ᱱᱚᱰᱮ ᱢᱮᱱᱫᱟ, ᱟᱨ ᱠᱚ ᱟᱸᱡᱚᱢ ᱠᱮᱫ ᱥᱟᱱᱟᱢ ᱦᱚᱲ ᱠᱚ ᱟᱨ ᱢᱟᱹᱥᱩᱞ ᱩᱴᱷᱟᱹᱣ ᱠᱚᱫᱚ ᱡᱚᱦᱚᱱᱟᱜ ᱯᱨᱚᱪᱟᱨ ᱛᱮ ᱤᱥᱥᱚᱨ ᱫᱚ ᱫᱷᱚᱨᱚᱢ ᱢᱮᱱ ᱠᱟᱛᱮ ᱠᱚ ᱟᱸᱜᱚᱪ ᱠᱮᱫᱮᱭᱟ᱾ ᱡᱚᱦᱚᱱ ᱯᱨᱚᱪᱟᱨ ᱛᱮᱫᱚ ᱤᱥᱥᱚᱨ ᱫᱚ ᱫᱷᱚᱨᱚᱢ ᱢᱮᱱ ᱛᱮᱠᱚ ᱟᱸᱜᱚᱪ ᱠᱮᱫᱮ ᱛᱮ ᱵᱟᱯᱛᱤᱥᱢᱟ ᱠᱚ ᱦᱟᱛᱟᱣ ᱠᱮᱫᱟ᱾ ᱛᱤᱱᱟᱹᱜ ᱦᱚᱲ ᱡᱟᱦᱟᱸᱭ ᱠᱚ ᱯᱟᱹᱛᱭᱟᱹᱣ ᱮᱱ, ᱱᱩᱱᱟᱹᱜ ᱫᱷᱟᱹᱵᱤᱡ ᱢᱟᱹᱥᱩᱞ ᱩᱴᱷᱟᱹᱣ ᱠᱚ, ᱡᱟᱦᱟᱸᱭ ᱫᱚ ᱚᱱᱟ ᱡᱟᱢᱟᱱᱟ ᱨᱮᱫᱚ ᱢᱤᱫᱴᱮᱡ ᱠᱟᱹᱭ ᱢᱟᱱᱣᱟ ᱢᱮᱱᱛᱮ ᱠᱚ ᱢᱮᱱ ᱟᱠᱟᱣᱟᱫ ᱠᱚ ᱛᱟᱦᱮᱸ ᱠᱟᱱ, ᱩᱱᱠᱩ ᱟᱠᱚᱣᱟᱜ ᱢᱚᱱᱮ ᱠᱚ ᱟᱹᱪᱩᱨ ᱠᱮᱫᱟ, ᱡᱤᱥᱩ ᱢᱟᱹᱥᱤᱭᱟᱜ ᱱᱚᱣᱟ ᱠᱟᱛᱷᱟ ᱨᱮᱠᱚ ᱯᱟᱹᱛᱭᱟᱹᱣ ᱮᱱᱟ, ᱡᱤᱥᱩ ᱢᱟᱹᱥᱤ ᱠᱟᱱ ᱜᱮᱭᱟᱭ ᱵᱟᱵᱟᱧᱪᱟᱣᱤᱡ᱾ ᱦᱮᱸ, ᱤᱥᱥᱚᱨᱟᱜ ᱠᱟᱛᱷᱟ ᱯᱩᱨᱟᱹᱣ ᱞᱟᱹᱜᱤᱫ ᱯᱨᱚᱵᱷᱩ ᱡᱤᱥᱩ ᱢᱟᱹᱥᱤ ᱦᱮᱡ ᱞᱮᱱᱟ, ᱢᱟᱱᱣᱟ ᱠᱚᱨᱮᱱ ᱵᱟᱵᱟᱧᱪᱟᱣᱤᱡ ᱠᱟᱱᱟ᱾ ᱛᱤᱨᱮ ᱱᱚᱣᱟ ᱠᱚ ᱯᱟᱹᱛᱭᱟᱹᱣ ᱮᱱᱟ ᱟᱨ ᱯᱟᱹᱛᱭᱟᱹᱣ ᱠᱟᱛᱮ ᱩᱱᱠᱩ ᱫᱚ ᱵᱟᱯᱛᱤᱥᱢᱟ ᱠᱚ ᱦᱟᱛᱟᱣ ᱠᱮᱫᱟ᱾ ᱛᱤᱨᱮ ᱟᱵᱚ ᱵᱚᱱ ᱯᱟᱹᱛᱭᱟᱹᱜ ᱠᱟᱱᱟ, ᱯᱟᱹᱛᱭᱟᱹᱣ ᱠᱟᱛᱮ ᱵᱟᱯᱛᱤᱥᱢᱟ ᱵᱚᱱ ᱦᱟᱛᱟᱣ ᱮᱫᱟ, ᱟᱵᱚᱣᱟᱜ ᱧᱩᱛᱩᱢ ᱫᱚ ᱚᱱᱟ ᱡᱤᱭᱚᱱ ᱨᱮᱭᱟᱜ ᱯᱩᱛᱷᱤ ᱨᱮ ᱚᱞᱚᱜ ᱠᱟᱱᱟ᱾ ᱟᱨ ᱯᱨᱚᱵᱷᱩ ᱡᱤᱥᱩ ᱢᱟᱹᱥᱤ ᱢᱤᱫᱴᱮᱡ ᱜᱚᱜ ᱠᱟᱛᱷᱟᱭ ᱮᱢ ᱟᱠᱟᱫ ᱵᱚᱱᱟ, ᱡᱟᱦᱟᱸᱭ ᱤᱧ ᱨᱮᱭ ᱯᱟᱹᱛᱭᱟᱹᱜ ᱠᱟᱱ, ᱩᱱᱤ ᱫᱚᱭ ᱜᱚᱡ ᱞᱮᱱ ᱨᱮᱦᱚᱸ ᱡᱟᱭᱡᱩᱜᱽ ᱫᱷᱟᱹᱵᱤᱡ ᱡᱤᱣᱮᱫ ᱮ ᱛᱟᱦᱮᱱᱟ᱾ ᱟᱨ ᱟᱹᱰᱤ ᱨᱟᱹᱥᱠᱟᱹ ᱨᱮᱱᱟᱜ ᱠᱟᱛᱷᱟ ᱟᱨ ᱢᱤᱫ ᱫᱚᱢ ᱱᱚᱰᱮ ᱵᱚᱱ ᱫᱤᱥᱟᱹ ᱨᱩᱣᱟᱹᱲ ᱦᱚᱪᱚᱜ ᱠᱟᱱᱟ᱾ ᱢᱮᱱᱠᱷᱟᱱ ᱯᱷᱟᱹᱨᱤᱥᱤ ᱠᱚ ᱟᱨ ᱥᱚᱥᱛᱚᱨ ᱵᱟᱰᱟᱭ ᱠᱚᱫᱚ ᱡᱚᱦᱚᱱ ᱴᱷᱮᱱ ᱵᱟᱠᱚ ᱵᱟᱯᱛᱤᱥ ᱞᱮᱱᱛᱮ ᱤᱥᱚᱨᱟᱜ ᱢᱚᱱᱮ ᱡᱚᱝᱟᱜ ᱠᱚ ᱱᱤᱝᱜᱷᱟᱣ ᱠᱮᱫᱟ᱾ ᱢᱮᱱᱠᱷᱟᱱ ᱟᱹᱰᱤ ᱩᱛᱟᱹᱨ ᱡᱟᱦᱟᱸᱭ ᱥᱚᱥᱛᱚᱨ ᱵᱟᱰᱟᱭ ᱠᱚᱠᱚ ᱛᱟᱦᱮᱸ ᱠᱟᱱ ᱚᱱᱟ ᱥᱚᱢᱚᱭ ᱨᱮ ᱯᱷᱟᱹᱨᱤᱥᱤ ᱠᱚ, ᱩᱱᱠᱩ ᱫᱚ ᱢᱚᱱ ᱵᱟᱠᱚ ᱟᱹᱪᱩᱨ ᱞᱮᱫᱟ᱾ ᱟᱨ ᱚᱱᱟ ᱤᱭᱟᱹᱛᱮ ᱡᱤᱥᱩ ᱫᱚ ᱟᱨᱦᱚᱸᱭ ᱢᱮᱛᱟᱫ ᱠᱚᱣᱟ, ᱮᱸᱰᱮᱠᱷᱟᱱ ᱱᱤᱭᱟᱹ ᱡᱩᱜᱽ ᱨᱮᱱ ᱦᱚᱲ ᱠᱚᱫᱚ ᱚᱠᱚᱭ ᱛᱩᱞᱩᱡ ᱤᱧ ᱡᱩᱨᱤ ᱠᱚᱣᱟ? ᱤᱥᱚᱨ ᱵᱟᱵᱟ ᱵᱟᱵᱟᱧᱪᱟᱣᱤᱡ ᱮ ᱠᱩᱞ ᱠᱮᱫᱮᱭᱟ, ᱵᱟᱧᱪᱟᱣ ᱢᱟᱱᱣᱟ ᱠᱚ ᱛᱟᱞᱟᱨᱮᱭ ᱠᱩᱞ ᱠᱮᱫᱟ, ᱢᱮᱱᱠᱷᱟᱱ ᱵᱟᱠᱚ ᱟᱸᱜᱚᱪ ᱞᱮᱫᱮᱭᱟ᱾ ᱠᱷᱟᱥ ᱠᱟᱭᱛᱮ ᱩᱱᱠᱩ ᱡᱟᱦᱟᱸᱭ ᱥᱚᱥᱛᱚᱨ ᱵᱟᱰᱟᱭ ᱠᱚ, ᱡᱟᱦᱟᱸᱭ ᱫᱚ ᱫᱷᱚᱨᱚᱢ ᱜᱩᱨᱩ ᱠᱚᱠᱚ ᱛᱟᱦᱮᱸ ᱠᱟᱱ, ᱩᱱᱠᱩ ᱡᱤᱥᱩ ᱢᱟᱹᱥᱤ ᱵᱟᱠᱚ ᱟᱸᱜᱚᱪ ᱞᱮᱫᱮᱭᱟ᱾ ᱟᱫᱚ ᱚᱱᱟ ᱤᱭᱟᱹᱛᱮ ᱡᱤᱥᱩ ᱢᱟᱹᱥᱤᱭ ᱢᱮᱱ ᱮᱫᱟ, ᱱᱚᱣᱟ ᱡᱩᱜᱽ ᱨᱮᱱ, ᱱᱚᱣᱟ ᱯᱤᱲᱦᱤ ᱨᱮᱱ ᱦᱚᱲ ᱠᱚ ᱫᱚ ᱪᱮᱫ ᱞᱮᱠᱟᱧ ᱢᱮᱛᱟ ᱠᱚᱣᱟ? ᱡᱤᱥᱩ ᱫᱚ ᱟᱨᱦᱚᱸᱭ ᱢᱮᱛᱟᱫ ᱠᱚᱣᱟ, ᱮᱸᱰᱮᱠᱷᱟᱱ ᱱᱤᱭᱟᱹ ᱡᱩᱜᱽ ᱨᱮᱱ ᱦᱚᱲ ᱫᱚ ᱚᱠᱚᱭ ᱛᱩᱞᱩᱡ ᱤᱧ ᱡᱩᱨᱤ ᱠᱮᱠᱚᱣᱟ? ᱟᱨ ᱚᱠᱚᱭ ᱞᱮᱠᱟ ᱠᱟᱱᱟ ᱠᱚ? ᱟᱨ ᱞᱟᱦᱟ ᱥᱮᱫ ᱮ ᱢᱮᱱ ᱮᱫᱟ, ᱩᱱᱠᱩ ᱫᱚ ᱱᱚᱝᱠᱟᱱ ᱜᱤᱫᱽᱨᱟᱹ ᱞᱮᱠᱟ ᱠᱟᱱᱟ ᱠᱚ, ᱚᱠᱚᱭ ᱫᱚ ᱵᱟᱡᱟᱨ ᱨᱮ ᱫᱩᱲᱩᱵ ᱠᱟᱛᱮ ᱮᱴᱟᱜ ᱠᱚ ᱦᱚᱦᱚ ᱠᱟᱛᱮ ᱠᱚ ᱢᱮᱛᱟ ᱠᱚ ᱠᱟᱱᱟ, "ᱟᱯᱮ ᱞᱟᱹᱜᱤᱫ ᱛᱤᱨᱭᱳ ᱞᱮ ᱚᱨᱚᱝ ᱠᱮᱫᱟ, ᱢᱮᱱᱠᱷᱟᱱ ᱵᱟᱯᱮ ᱮᱱᱮᱡ ᱞᱮᱱᱟ, ᱦᱚᱢᱚᱨ ᱦᱟᱞᱟᱝ ᱠᱮᱫᱟᱞᱮ, ᱢᱮᱱᱠᱷᱟᱱ ᱵᱟᱯᱮ ᱨᱟᱜ ᱞᱮᱫᱟ᱾" ᱟᱹᱰᱤ ᱤᱱᱴᱟᱨᱮᱥᱴᱤᱝ, ᱱᱚᱰᱮ ᱯᱨᱚᱵᱷᱩ ᱡᱤᱥᱩ ᱢᱟᱹᱥᱤ ᱢᱤᱫᱴᱮᱡ ᱛᱟᱥᱵᱤᱨ ᱮ ᱮᱢᱟ ᱵᱚᱱ ᱠᱟᱱᱟ᱾ ᱡᱮ ᱢᱮᱱᱫᱟ, ᱱᱩᱠᱩ ᱦᱚᱲ ᱡᱟᱦᱟᱸᱭ ᱫᱚ ᱵᱟᱵᱟᱧᱪᱟᱣᱤᱡ ᱩᱱᱠᱩ ᱛᱟᱞᱟᱨᱮ ᱦᱮᱡ ᱮᱱᱟ, ᱢᱮᱱᱠᱷᱟᱱ ᱮᱱ ᱨᱮᱦᱚᱸ ᱩᱱᱤ ᱵᱟᱠᱚ ᱟᱸᱜᱚᱪ ᱞᱮᱫᱮ᱾ ᱱᱩᱠᱩ ᱦᱚᱲ ᱫᱚ ᱚᱠᱚᱭ ᱥᱚᱸᱜᱮ ᱤᱧ ᱛᱩᱞᱱᱟ ᱠᱚᱣᱟ? ᱟᱫᱚ ᱢᱮᱱᱫᱟ, ᱱᱩᱠᱩ ᱫᱚ ᱩᱱᱠᱩ ᱜᱤᱫᱽᱨᱟᱹ ᱞᱮᱠᱟ ᱠᱟᱱᱟ ᱠᱚ, ᱡᱟᱦᱟᱸᱭ ᱫᱚ ᱵᱟᱡᱟᱨ ᱨᱮᱠᱚ ᱮᱱᱮᱡ ᱠᱟᱱᱟ, ᱟᱨ ᱦᱟᱱᱛᱮᱱ ᱠᱚ ᱜᱤᱫᱽᱨᱟᱹ ᱠᱚ ᱢᱮᱛᱟ ᱠᱚ ᱠᱟᱱᱟ, "ᱟᱯᱮ ᱞᱟᱹᱜᱤᱫ ᱛᱤᱨᱭᱳ ᱞᱮ ᱚᱨᱚᱝ ᱠᱮᱫᱟ, ᱢᱮᱱᱠᱷᱟᱱ ᱟᱯᱮ ᱫᱚ ᱵᱟᱯᱮ ᱮᱱᱮᱡ ᱞᱮᱱᱟ᱾ ᱟᱯᱮ ᱞᱟᱹᱜᱤᱫ ᱞᱮ ᱦᱚᱢᱚᱨ ᱦᱟᱞᱟᱝ ᱠᱮᱫᱟ, ᱟᱯᱮ ᱞᱟᱹᱜᱤᱫ ᱞᱮ ᱦᱚᱢᱚᱨ ᱦᱟᱞᱟᱝ ᱠᱮᱫᱟ, ᱢᱮᱱᱠᱷᱟᱱ ᱵᱟᱯᱮ ᱨᱟᱜ ᱞᱮᱫᱟ᱾" ᱢᱮᱱ ᱨᱮᱱᱟᱜ ᱢᱟᱱᱮ ᱫᱚ ᱱᱚᱣᱟ ᱠᱟᱱᱟ ᱡᱮ ᱤᱥᱚᱨ ᱵᱟᱵᱟ ᱟᱯᱮ ᱞᱟᱹᱜᱤᱫ ᱢᱤᱫᱴᱮᱡ ᱩᱯᱟᱹᱭᱮ ᱟᱹᱜᱩ ᱟᱠᱟᱫᱟ, ᱟᱯᱮ ᱞᱟᱹᱜᱤᱫ ᱢᱤᱫᱴᱮᱡ ᱵᱟᱧᱪᱟᱣᱮ ᱟᱹᱜᱩ ᱟᱠᱟᱫᱟ, ᱢᱮᱱᱠᱷᱟᱱ ᱟᱯᱮ ᱫᱚ ᱵᱟᱯᱮ ᱵᱟᱧᱪᱟᱣ ᱵᱟᱯᱮ ᱟᱸᱜᱚᱪ ᱞᱮᱫᱟ᱾ ᱟᱨ ᱞᱟᱦᱟ ᱥᱮᱫ ᱮ ᱢᱮᱱ ᱮᱫᱟ, ᱡᱚᱦᱚᱱ ᱵᱟᱵᱟᱯᱛᱤᱥᱤᱡ ᱫᱚ, ᱴᱷᱤᱠ ᱜᱮᱭᱟ, ᱱᱤᱱᱟᱹᱜ ᱫᱷᱟᱹᱵᱤᱡ ᱜᱤᱧ ᱯᱟᱲᱦᱟᱣᱮᱫ ᱛᱟᱵᱚᱱᱟ᱾ ᱛᱚᱵᱮ ᱟᱨ ᱡᱤᱥᱩ ᱢᱟᱹᱥᱤᱭᱟᱜ ᱚᱱᱟ ᱠᱟᱛᱷᱟ ᱟᱨ ᱢᱤᱫ ᱫᱚᱢ ᱤᱧ ᱫᱤᱥᱟᱹ ᱨᱩᱣᱟᱹᱲ ᱦᱚᱪᱚ ᱵᱚᱱᱟ, ᱛᱤᱨᱮ 23 ᱠᱟᱹᱞᱤ ᱨᱮ ᱢᱮᱱᱫᱟ, ᱵᱷᱟᱹᱜᱟᱱ ᱜᱮᱭᱟᱭ ᱩᱱᱤ ᱫᱚ ᱚᱠᱚᱭ ᱤᱧ ᱤᱭᱟᱹᱛᱮ ᱢᱚᱱ ᱨᱮ ᱵᱟᱭ ᱛᱟᱹᱠᱤᱡᱚᱜ᱾ ᱤᱧ ᱤᱭᱟᱹᱛᱮ ᱢᱚᱱ ᱨᱮ ᱵᱟᱭ ᱛᱟᱹᱠᱤᱡᱚᱜ᱾ ᱢᱮᱱ ᱨᱮᱱᱟᱜ ᱢᱟᱱᱮ ᱫᱚ ᱯᱨᱚᱵᱷᱩ ᱡᱤᱥᱩ ᱢᱟᱹᱥᱤ ᱚᱠᱟ ᱡᱚᱥ ᱟᱨ ᱢᱚᱛᱞᱚᱵ ᱠᱟᱛᱮ ᱱᱚᱣᱟ ᱫᱷᱟᱹᱨᱛᱤ ᱨᱮ ᱦᱮᱡ ᱞᱮᱱ, ᱚᱱᱟ ᱡᱚᱥ ᱟᱨ ᱢᱚᱛᱞᱚᱵ ᱟᱵᱚ ᱵᱚᱱ ᱧᱮᱞ ᱩᱨᱩᱢ ᱟᱨ ᱩᱱᱤ ᱵᱚᱱ ᱟᱸᱜᱚᱪᱮ, ᱩᱱᱤ ᱟᱵᱚᱣᱟᱜ ᱡᱤᱵᱚᱱ ᱨᱮᱵᱚᱱ ᱦᱚᱦᱚᱣᱟᱭ᱾ ᱟᱨ ᱯᱨᱚᱵᱷᱩ ᱡᱤᱥᱩ ᱢᱟᱹᱥᱤ ᱢᱩᱪᱟᱹᱫ ᱨᱮ ᱚᱠᱟ ᱠᱟᱛᱷᱟᱭ ᱨᱚᱲ ᱠᱮᱫ, ᱡᱮ ᱱᱚᱣᱟ ᱯᱤᱲᱦᱤ ᱨᱮᱱ ᱦᱚᱲ ᱫᱚ ᱚᱠᱚᱭ ᱠᱚ ᱥᱚᱸᱜᱮ ᱤᱧ ᱡᱩᱲᱤ ᱠᱚᱣᱟ? ᱩᱱᱠᱩ ᱜᱤᱫᱽᱨᱟᱹ, ᱜᱟᱛᱮᱜ ᱠᱟᱱ ᱜᱤᱫᱽᱨᱟᱹ ᱞᱮᱠᱟ, ᱟᱯᱮ ᱞᱟᱹᱜᱤᱫ ᱛᱤᱨᱭᱟᱹ ᱞᱮ ᱚᱨᱚᱝ ᱠᱮᱫᱟ, ᱢᱮᱱᱠᱷᱟᱱ ᱵᱟᱯᱮ ᱮᱱᱮᱡ ᱞᱮᱱᱟ᱾ ᱤᱥᱥᱚᱨ ᱵᱟᱵᱟᱭ ᱢᱮᱱᱫᱟ, ᱟᱯᱮ ᱞᱟᱹᱜᱤᱫ ᱵᱟᱧᱪᱟᱣᱤᱧ ᱠᱩᱞ ᱞᱮᱫᱟ, ᱢᱮᱱᱠᱷᱟᱱ ᱟᱯᱮ ᱫᱚ ᱵᱟᱯᱮ ᱟᱸᱜᱚᱪ ᱞᱮᱫᱟ᱾ ᱟᱫᱚ ᱛᱮᱦᱮᱧ ᱱᱚᱣᱟ ᱥᱚᱥᱛᱚᱨ ᱨᱮᱱᱟᱜ ᱠᱟᱛᱷᱟ ᱛᱮ ᱟᱵᱚ ᱤᱥᱥᱚᱨ ᱵᱟᱵᱟ ᱟᱵᱚ ᱡᱚᱛᱚ ᱠᱚᱭ ᱵᱷᱚᱨ ᱟᱵᱚᱱ ᱢᱟ᱾ ᱟᱨ ᱡᱩᱫᱤ ᱠᱚᱱᱠᱞᱩᱰᱤᱝ ᱛᱷᱚᱴ, ᱢᱤᱫ ᱵᱟᱨ ᱢᱩᱪᱟᱹᱫ ᱠᱟᱛᱷᱟ ᱱᱚᱣᱟᱜᱤᱧ ᱢᱮᱱᱟ ᱡᱮ ᱯᱨᱚᱵᱷᱩ ᱡᱤᱥᱩ ᱢᱟᱹᱥᱤ ᱠᱟᱱ ᱜᱮᱭᱟᱭ ᱩᱱᱤ ᱵᱟᱵᱟᱧᱪᱟᱣᱤᱡ ᱫᱚ, ᱡᱟᱦᱟᱸᱭ ᱵᱟᱵᱚᱫ ᱤᱥᱥᱚᱨ ᱵᱟᱵᱟ ᱫᱚ ᱤᱥᱨᱟᱭᱮᱞ ᱠᱚᱭ ᱜᱚᱜ ᱟᱫ ᱠᱚ ᱛᱟᱦᱮᱸ ᱠᱟᱱ᱾ ᱟᱨ ᱱᱚᱣᱟᱭ ᱢᱮᱱ ᱞᱮᱫ, ᱥᱮ ᱟᱵᱨᱟᱦᱟᱢᱮ ᱜᱚᱜ ᱟᱫᱮ ᱛᱟᱦᱮᱸ ᱠᱟᱱ ᱡᱮ ᱟᱢ ᱨᱮᱱ ᱵᱚᱝᱥᱚ ᱠᱷᱚᱱ ᱜᱚᱴᱟ ᱫᱷᱟᱹᱨᱛᱤ ᱨᱮᱱ ᱦᱚᱲᱤᱧ ᱵᱷᱚᱨ ᱟᱠᱚᱣᱟ᱾ ᱟᱨ ᱟᱢ ᱨᱮᱱ ᱵᱚᱝᱥᱚ ᱠᱷᱚᱱ ᱢᱤᱫᱴᱮᱡ ᱵᱟᱵᱟᱧᱪᱟᱣᱤᱡ ᱤᱧ ᱠᱩᱞᱮᱭᱟ᱾ ᱱᱟᱵᱤ ᱠᱚ ᱦᱚᱛᱮ ᱛᱮ ᱚᱠᱟᱭ ᱠᱚ ᱨᱚᱲ ᱞᱟᱦᱟ ᱞᱮᱫ, ᱚᱱᱟ ᱫᱚ ᱯᱨᱚᱵᱷᱩ ᱡᱤᱥᱩ ᱢᱟᱹᱥᱤ ᱨᱮᱜᱮ ᱯᱩᱨᱟᱹᱣ ᱟᱠᱟᱱᱟ᱾ ᱡᱚᱦᱚᱱ ᱪᱮᱫ ᱞᱮᱠᱟᱭ ᱫᱤᱜᱫᱷᱟᱹ ᱞᱮᱱ ᱨᱮ ᱡᱤᱥᱩ ᱢᱟᱹᱥᱤ ᱫᱚ ᱥᱚᱥᱛᱚᱨ ᱨᱮᱭᱟᱜ ᱠᱟᱛᱷᱟ ᱨᱮ ᱤᱫᱤ ᱨᱩᱣᱟᱹᱲ ᱠᱮᱫᱮᱭᱟ, ᱚᱱᱠᱟᱜᱮ ᱟᱵᱚᱣᱟᱜ ᱢᱚᱱᱮ ᱚᱱᱛᱚᱨ ᱨᱮ ᱡᱩᱫᱤ ᱡᱟᱦᱟᱸ ᱞᱮᱠᱟᱱᱟᱜ ᱫᱤᱜᱫᱷᱟᱹ ᱨᱟᱠᱟᱵᱚᱜ, ᱟᱵᱚ ᱫᱚ ᱡᱟᱣᱜᱮ ᱚᱱᱟ ᱥᱚᱱᱚᱛ ᱥᱚᱥᱛᱚᱨ ᱨᱮᱵᱚᱱ ᱪᱟᱞᱟᱜ᱾ ᱱᱚᱣᱟ ᱵᱚᱱ ᱢᱮᱱ, ᱤᱧᱟᱹᱜ ᱢᱚᱱᱮ ᱪᱮᱫ ᱮ ᱢᱮᱱᱫᱟ ᱚᱱᱟ ᱫᱚ ᱵᱟᱝ, ᱥᱚᱥᱛᱚᱨ ᱨᱮᱭᱟᱜ ᱠᱟᱛᱷᱟ ᱪᱮᱫ ᱮ ᱢᱮᱱ ᱮᱫᱟ᱾ ᱤᱧᱟᱹᱜ ᱢᱚᱱᱮ ᱫᱚ ᱟᱭᱢᱟ ᱨᱚᱠᱚᱢᱟᱜ ᱡᱤᱱᱤᱥ ᱮ ᱨᱚᱲ ᱫᱟᱲᱮᱭᱟᱜᱼᱟ, ᱢᱮᱱᱠᱷᱟᱱ ᱥᱚᱥᱛᱚᱨ ᱨᱮ ᱚᱠᱟ ᱚᱞ ᱟᱠᱟᱱ, ᱚᱱᱟ ᱠᱟᱱ ᱜᱮᱭᱟ ᱥᱟᱹᱨᱤ ᱟᱨ ᱠᱷᱟᱹᱴᱤ ᱠᱟᱛᱷᱟ ᱫᱚ᱾ ᱟᱫᱚ ᱚᱱᱟ ᱤᱭᱟᱹᱛᱮ ᱟᱞᱚᱵᱚᱱ ᱛᱟᱹᱠᱤᱡᱚᱜ ᱢᱟ ᱯᱨᱚᱵᱷᱩ ᱡᱤᱥᱩ ᱢᱟᱹᱥᱤᱭᱟᱜ ᱵᱟᱵᱚᱫ, ᱡᱤᱥᱩ ᱢᱟᱹᱥᱤ ᱵᱟᱵᱚᱫ ᱥᱮ ᱤᱥᱥᱚᱨ ᱵᱟᱵᱚᱫ ᱨᱮ ᱟᱞᱚᱵᱚᱱ ᱛᱟᱹᱠᱤᱡᱚᱜ ᱢᱟ᱾ ᱥᱚᱱᱚᱛ ᱥᱚᱥᱛᱚᱨ ᱨᱮ ᱵᱚᱱ ᱪᱟᱞᱟᱜᱼᱟ, ᱥᱚᱱᱚᱛ ᱥᱚᱥᱛᱚᱨ ᱠᱷᱚᱱ ᱵᱚᱱ ᱵᱟᱰᱟᱭᱟ, ᱟᱨ ᱥᱚᱱᱚᱛ ᱥᱚᱥᱛᱚᱨ ᱠᱷᱚᱱ ᱵᱟᱰᱟᱭ ᱠᱟᱛᱮ ᱤᱥᱥᱚᱨᱟᱜ ᱰᱟᱦᱟᱨ ᱨᱮᱵᱚᱱ ᱛᱟᱲᱟᱢᱟ᱾ ᱟᱞᱚ ᱡᱮᱢᱚᱱ ᱵᱚᱱ ᱛᱟᱹᱠᱤᱡᱚᱜ, ᱪᱮᱫ ᱞᱮᱠᱟ ᱯᱷᱟᱹᱨᱤᱥᱤ ᱠᱚ, ᱥᱟᱫᱩᱠᱤ ᱠᱚ, ᱫᱷᱚᱨᱚᱢ ᱟᱹᱭᱩᱨ ᱠᱚ, ᱩᱱᱠᱩ ᱫᱚᱠᱚ ᱛᱟᱹᱠᱤᱡ ᱮᱱᱟ ᱟᱨ ᱩᱱᱠᱩ ᱫᱚ ᱵᱟᱧᱪᱟᱣ ᱵᱟᱠᱚ ᱧᱟᱢ ᱞᱮᱫᱟ᱾ ᱢᱮᱱᱠᱷᱟᱱ ᱡᱟᱦᱟᱸᱭ ᱠᱚ ᱯᱟᱹᱛᱭᱟᱹᱣ ᱮᱱ, ᱩᱱᱠᱩ ᱫᱚ ᱵᱟᱧᱪᱟᱣ ᱠᱚ ᱧᱟᱢ ᱠᱮᱫᱟ᱾ ᱫᱮᱞᱟ ᱵᱚᱱ ᱟᱵᱚ ᱦᱚᱸ ᱯᱟᱹᱛᱭᱟᱹᱜ ᱠᱚᱵᱚᱱ ᱦᱩᱭᱩᱜ, ᱡᱮᱢᱚᱱ ᱵᱟᱧᱪᱟᱣ ᱵᱚᱱ ᱧᱟᱢ᱾ ᱟᱫᱚ ᱟᱹᱰᱤ ᱟᱭᱢᱟ ᱥᱟᱨᱦᱟᱣ ᱟᱨ ᱢᱤᱫ ᱫᱚᱢ ᱟᱯᱮ ᱯᱮ ᱥᱮᱞᱮᱫ ᱮᱱᱟ ᱚᱱᱟ ᱞᱟᱹᱜᱤᱫ ᱛᱮ᱾ ᱟᱥᱚᱜ ᱠᱟᱹᱱᱟᱹᱧ ᱤᱥᱥᱚᱨ ᱵᱟᱵᱟ ᱟᱵᱚ ᱢᱤᱢᱤᱫ ᱠᱚ ᱥᱚᱸᱜᱮ ᱮ ᱜᱟᱞᱢᱟᱨᱟᱣ ᱠᱟᱫᱟ ᱟᱨ ᱟᱵᱚᱣᱟᱜ ᱢᱚᱱᱮ ᱚᱱᱛᱚᱨ ᱨᱮ ᱤᱥᱥᱚᱨ ᱵᱟᱵᱟᱭ ᱢᱚᱱᱮ ᱚᱱᱛᱚᱨ ᱨᱮ ᱡᱚᱴᱮᱫ ᱟᱠᱟᱫ ᱛᱟᱵᱚᱱᱟ᱾ ᱫᱮᱞᱟ ᱵᱚᱱ ᱠᱚᱭ ᱡᱚᱝ ᱨᱮ ᱤᱥᱥᱚᱨᱟᱜ ᱛᱤ ᱨᱮᱵᱚᱱ ᱡᱤᱢᱟᱹᱜᱼᱟ᱾ ᱟᱨ ᱱᱚᱣᱟ ᱛᱮᱦᱮᱧᱟᱜ ᱠᱟᱛᱷᱟ, ᱚᱠᱟ ᱥᱚᱥᱛᱚᱨ ᱨᱮᱱᱟᱜ ᱠᱟᱛᱷᱟ ᱟᱵᱚ ᱵᱚᱱ ᱯᱟᱲᱦᱟᱣ ᱟᱠᱟᱫ, ᱵᱚᱱ ᱟᱸᱡᱚᱢ ᱟᱠᱟᱫ, ᱱᱚᱣᱟ ᱫᱚ ᱟᱵᱚᱣᱟᱜ ᱢᱚᱱᱮ ᱚᱱᱛᱚᱨ ᱨᱮ ᱡᱮᱢᱚᱱ ᱡᱚ ᱵᱟᱦᱟᱜ, ᱜᱮᱞᱮ ᱵᱤᱞᱤ ᱟᱨ ᱦᱤᱡᱩᱜ ᱠᱟᱱ ᱫᱤᱱ ᱨᱮ ᱟᱭᱢᱟ ᱨᱚᱠᱚᱢ ᱵᱷᱟᱹᱜᱤ ᱡᱚᱭ ᱟᱹᱜᱩ ᱫᱟᱲᱮᱭᱟᱜ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱥᱚᱨ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ, ᱟᱢᱟᱜ ᱥᱚᱱᱚᱛ ᱥᱚᱥᱛᱚᱨ ᱨᱮᱱᱟᱜ ᱠᱟᱛᱷᱟ ᱞᱟᱹᱜᱤᱫ ᱛᱮ᱾ ᱥᱟᱹᱨᱤᱜᱮ ᱯᱨᱚᱵᱷᱩ, ᱟᱞᱮ ᱢᱤᱢᱤᱫ ᱠᱚ ᱚᱱᱟ ᱥᱚᱢᱚᱭ ᱨᱮᱱᱟᱜ ᱜᱷᱚᱴᱚᱱᱟ ᱠᱚ ᱵᱟᱵᱚᱫ ᱛᱮᱢ ᱞᱟᱹᱭ ᱟᱠᱟᱫ ᱞᱮᱭᱟ, ᱛᱤᱨᱮ ᱟᱢ ᱫᱚ ᱱᱚᱣᱟ ᱫᱷᱟᱹᱨᱛᱤ ᱨᱮ ᱢᱟᱱᱣᱟ ᱠᱚ ᱛᱟᱞᱟᱨᱮ ᱯᱨᱚᱵᱷᱩᱢ ᱦᱮᱡ ᱠᱟᱛᱮ ᱟᱞᱮ ᱠᱚ ᱛᱟᱞᱟᱨᱮᱢ ᱛᱟᱲᱟᱢ ᱞᱮᱫ᱾ ᱟᱨ ᱯᱨᱚᱵᱷᱩ, ᱟᱢᱟᱜ ᱫᱟᱲᱮ ᱞᱮ ᱧᱮᱞ ᱠᱮᱫ᱾ ᱟᱨ ᱯᱨᱚᱵᱷᱩ, ᱟᱢᱟᱜ ᱵᱟᱧᱪᱟᱣ ᱨᱮᱱᱟᱜ ᱠᱟᱹᱢᱤ ᱞᱮ ᱧᱮᱞ ᱟᱠᱟᱫ᱾ ᱟᱨ ᱯᱨᱚᱵᱷᱩ, ᱟᱢᱟᱜ ᱚᱱᱟ ᱥᱚᱱᱚᱛ ᱥᱚᱥᱛᱚᱨ ᱠᱷᱚᱱ ᱞᱮ ᱵᱟᱰᱟᱭ ᱮᱫᱟ ᱪᱮᱫ ᱞᱮᱠᱟ ᱟᱞᱮ ᱡᱟᱭᱡᱩᱜᱽ ᱡᱤᱭᱚᱱ ᱮᱢᱟᱞᱮ ᱞᱟᱹᱜᱤᱫ ᱟᱢ ᱫᱚ ᱠᱨᱩᱥ ᱠᱟᱴ ᱨᱮᱢ ᱫᱟᱬᱮᱱᱟ᱾ ᱮ ᱯᱨᱚᱵᱷᱩ, ᱟᱹᱰᱤ ᱟᱭᱢᱟ ᱥᱟᱨᱦᱟᱣ᱾ ᱯᱨᱚᱵᱷᱩ, ᱱᱮᱦᱚᱨᱚᱜ ᱠᱟᱱᱟ, ᱟᱞᱮ ᱫᱚ ᱡᱮᱢᱚᱱ ᱯᱟᱹᱛᱭᱟᱹᱨ ᱠᱚᱞᱮ ᱦᱩᱭᱩᱜ, ᱟᱞᱮ ᱫᱚ ᱡᱮᱢᱚᱱ ᱩᱱᱠᱩ ᱢᱚᱱ ᱠᱚ ᱛᱟᱹᱠᱤᱡᱚᱜ ᱠᱟᱱ ᱦᱚᱲ ᱞᱮᱠᱟ ᱫᱚ ᱵᱟᱝ, ᱡᱮᱢᱚᱱ ᱟᱞᱮ ᱫᱚ ᱯᱟᱹᱛᱭᱟᱹᱨ ᱦᱚᱲ ᱞᱮ ᱦᱩᱭᱩᱜ᱾ ᱟᱞᱮᱭᱟᱜ ᱢᱚᱱᱮ ᱚᱱᱛᱚᱨ ᱨᱮ ᱡᱩᱫᱤ ᱡᱟᱦᱟᱱᱟᱜ ᱫᱤᱜᱽᱫᱷᱟᱹ ᱢᱮᱱᱟᱜ ᱯᱨᱚᱵᱷᱩ, ᱯᱨᱚᱵᱷᱩ, ᱚᱱᱟ ᱡᱚᱛᱚ ᱠᱚᱫᱚᱢ ᱩᱰᱩᱠ ᱜᱤᱰᱤ ᱠᱟᱜᱼᱟ᱾ ᱟᱨ ᱯᱨᱚᱵᱷᱩ, ᱟᱢ ᱨᱮᱞᱮ ᱯᱟᱹᱛᱭᱟᱹᱜ ᱟᱨ ᱚᱱᱟ ᱡᱟᱭᱡᱩᱜᱽ ᱡᱤᱭᱚᱱ ᱞᱮ ᱦᱟᱢᱮᱴ ᱫᱟᱲᱮᱭᱟᱜ, ᱟᱢᱟᱜ ᱰᱟᱦᱟᱨ ᱨᱮᱜᱮ ᱞᱮ ᱛᱟᱲᱟᱢ ᱫᱟᱲᱮᱭᱟᱜ᱾ ᱥᱟᱹᱨᱤᱜᱮ ᱯᱨᱚᱵᱷᱩ, ᱟᱭᱢᱟ ᱨᱚᱠᱚᱢᱟᱜ ᱵᱟᱹᱲᱤᱡᱟᱜ ᱛᱟᱞᱟᱨᱮ ᱟᱞᱮ ᱛᱮᱦᱮᱧ ᱢᱮᱱᱟᱜ ᱞᱮᱭᱟ, ᱵᱟᱹᱲᱤᱡ ᱦᱚᱲ ᱠᱚ ᱛᱟᱞᱟᱨᱮ ᱢᱮᱱᱟᱜ ᱞᱮᱭᱟ, ᱵᱟᱹᱲᱤᱡ ᱠᱟᱹᱢᱤ ᱠᱚ ᱛᱟᱞᱟᱨᱮ ᱟᱞᱮ ᱢᱮᱱᱟᱜ ᱞᱮᱭᱟ, ᱟᱭᱢᱟ ᱨᱚᱠᱚᱢᱟᱜ ᱱᱚᱝᱠᱟᱱ ᱡᱤᱱᱤᱥ ᱞᱮ ᱧᱮᱞ ᱮᱫᱟ ᱟᱞᱮ ᱠᱚ ᱛᱟᱞᱟᱨᱮ ᱯᱨᱚᱵᱷᱩ, ᱚᱠᱟ ᱨᱮᱞᱮ ᱧᱮᱞ ᱞᱮᱠᱷᱟᱡ ᱞᱮ ᱢᱮᱱ ᱫᱟᱲᱮᱭᱟᱜᱼᱟ ᱡᱮ ᱛᱤᱱᱟᱹᱜ ᱵᱟᱹᱲᱤᱡ ᱱᱚᱣᱟ ᱫᱷᱟᱹᱨᱛᱤ ᱨᱮ ᱠᱟᱹᱢᱤ ᱠᱚ ᱦᱩᱭᱩᱜ ᱠᱟᱱᱟ, ᱛᱚᱵᱮ ᱤᱥᱥᱚᱨ ᱫᱚᱭ ᱚᱠᱟᱭᱮᱱᱟ? ᱟᱭᱢᱟ ᱨᱚᱠᱚᱢᱟᱜ ᱱᱚᱝᱠᱟᱱ ᱡᱤᱱᱤᱥ ᱞᱮ ᱢᱮᱱ ᱫᱟᱲᱮᱭᱟᱜᱼᱟ᱾ ᱢᱮᱱᱠᱷᱟᱱ ᱯᱨᱚᱵᱷᱩ, ᱟᱞᱮ ᱞᱮ ᱵᱟᱰᱟᱭ ᱜᱮᱭᱟ ᱯᱨᱚᱵᱷᱩ, ᱟᱢᱟᱜ ᱥᱚᱱᱚᱛ ᱥᱚᱥᱛᱚᱨ ᱨᱮ ᱱᱚᱣᱟ ᱦᱚᱸᱢ ᱨᱚᱲ ᱥᱟᱰᱮ ᱟᱠᱟᱫᱟ ᱡᱮ ᱢᱩᱪᱟᱹᱫ ᱠᱟᱜ ᱫᱤᱱ ᱠᱚᱨᱮ ᱫᱚ ᱟᱭᱢᱟ ᱨᱚᱠᱚᱢᱟᱜ ᱵᱟᱹᱲᱤᱡᱟᱜ ᱦᱩᱭᱩᱜᱼᱟ᱾ ᱤᱱᱯᱷᱮᱠᱴ, ᱛᱤᱨᱮ ᱟᱞᱮ ᱟᱰᱮ ᱯᱟᱥᱮ ᱨᱮ ᱵᱟᱹᱲᱤᱡᱟᱜ ᱡᱤᱱᱤᱥ ᱠᱚᱞᱮ ᱧᱮᱞᱮᱫ, ᱚᱱᱟᱛᱮ ᱱᱚᱣᱟ ᱦᱚᱸᱞᱮ ᱵᱟᱰᱟᱭ ᱫᱟᱲᱮᱭᱟᱜ ᱠᱟᱱᱟ ᱡᱮ ᱯᱨᱚᱵᱷᱩ, ᱟᱢᱟᱜ ᱥᱚᱱᱚᱛ ᱥᱚᱥᱛᱚᱨ ᱨᱮᱱᱟᱜ ᱠᱟᱛᱷᱟ ᱫᱚ ᱯᱩᱨᱟᱹᱜ ᱠᱟᱱᱟ᱾ ᱟᱫᱚ ᱚᱱᱟᱛᱮ ᱯᱨᱚᱵᱷᱩ, ᱟᱞᱮ ᱱᱚᱣᱟ ᱢᱩᱥᱠᱤᱞ ᱥᱚᱢᱚᱭ ᱨᱮ ᱟᱨᱦᱚᱸ ᱵᱟᱹᱲᱛᱤᱢ ᱵᱷᱚᱨ ᱟᱞᱮᱭᱟ, ᱡᱮᱢᱚᱱ ᱟᱢᱟᱜ ᱠᱟᱛᱷᱟ ᱨᱮᱞᱮ ᱛᱤᱸᱜᱩ ᱠᱮᱴᱮᱡᱚᱜ ᱟᱨ ᱟᱢᱟᱜ ᱨᱟᱡᱽ ᱞᱟᱹᱜᱤᱫ ᱯᱨᱚᱵᱷᱩ ᱡᱟᱣᱜᱮ ᱥᱟᱯᱲᱟᱣ ᱟᱠᱟᱫ ᱞᱮ ᱛᱟᱦᱮᱱ᱾ ᱦᱮ ᱯᱨᱚᱵᱷᱩ, ᱜᱚᱲᱚ ᱟᱨᱮᱢ ᱵᱷᱚᱨ ᱟᱞᱮᱭᱟ, ᱥᱚᱱᱚᱛ ᱡᱤᱵᱚᱱᱮᱢ ᱮᱢᱟ ᱞᱮᱭᱟ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟ ᱠᱩᱠᱢᱩ ᱢᱮᱱᱟᱜ ᱛᱟᱞᱮ, ᱦᱮ ᱯᱨᱚᱵᱷᱩ, ᱚᱱᱟ ᱠᱩᱠᱢᱩ ᱟᱢ ᱜᱮᱢ ᱯᱩᱨᱟᱹᱣ ᱦᱚᱪᱚᱭᱟ ᱯᱨᱚᱵᱷᱩ᱾ ᱟᱞᱮ ᱥᱟᱱᱛᱟᱞ ᱡᱟᱹᱛ ᱠᱚ ᱯᱨᱚᱵᱷᱩ ᱵᱷᱚᱨ ᱟᱞᱮ ᱢᱮ, ᱟᱞᱮ ᱠᱚ ᱛᱟᱞᱟᱨᱮ ᱟᱢ ᱛᱟᱲᱟᱢ ᱢᱮ ᱯᱨᱚᱵᱷᱩ, ᱟᱞᱮᱭᱟᱜ ᱜᱷᱟᱨᱚᱸᱡᱽ ᱠᱚᱨᱮ ᱟᱢ ᱨᱟᱡᱚᱜ ᱢᱮ, ᱟᱞᱮᱭᱟᱜ ᱡᱤᱵᱚᱱ ᱠᱚᱨᱮ ᱟᱢ ᱨᱟᱡᱚᱜ ᱢᱮ, ᱟᱞᱮᱨᱮᱱ ᱜᱤᱫᱽᱨᱟᱹᱣᱟᱜ ᱡᱤᱵᱚᱱ ᱨᱮ ᱯᱨᱚᱵᱷᱩ ᱟᱢ ᱜᱮᱞᱮ ᱱᱮᱣᱛᱟᱭᱮᱫ ᱢᱮ ᱠᱟᱱᱟ᱾ ᱟᱞᱮᱨᱮᱱ ᱜᱤᱫᱽᱨᱟᱹ ᱠᱚ, ᱟᱞᱮᱨᱮᱱ ᱡᱩᱣᱟᱹᱱ ᱠᱚ ᱯᱨᱚᱵᱷᱩ ᱟᱢ ᱜᱮᱢ ᱟᱹᱭᱩᱨ ᱠᱚᱣᱟ, ᱡᱮᱢᱚᱱ ᱵᱟᱹᱲᱤᱡ ᱰᱟᱦᱟᱨ ᱠᱷᱚᱱ ᱡᱮᱢᱚᱱ ᱢᱚᱡᱽ ᱰᱟᱦᱟᱨ ᱛᱮᱠᱚ ᱦᱤᱡᱩᱜ, ᱡᱮᱢᱚᱱ ᱥᱚᱱᱚᱛ ᱥᱚᱥᱛᱚᱨ ᱨᱮᱱᱟᱜ ᱠᱟᱛᱷᱟ ᱞᱮᱠᱟ ᱡᱮᱢᱚᱱ ᱩᱱᱠᱩᱣᱟᱜ ᱡᱤᱵᱚᱱ ᱦᱩᱭ ᱫᱟᱲᱮᱭᱟᱜᱼᱟ᱾ ᱟᱨ ᱢᱤᱫᱴᱮᱡ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱯᱨᱚᱵᱷᱩ ᱟᱢ ᱜᱮᱢ ᱜᱚᱲᱚ ᱟᱞᱮᱭᱟ ᱵᱮᱱᱟᱣ ᱨᱟᱠᱟᱵ ᱞᱟᱹᱜᱤᱫ, ᱡᱮᱢᱚᱱ ᱟᱢᱟᱜ ᱜᱮ ᱢᱟᱱ ᱟᱨ ᱢᱚᱦᱤᱢᱟ ᱟᱞᱮᱭᱟᱜ ᱡᱤᱵᱚᱱ ᱨᱮ, ᱟᱞᱮᱭᱟᱜ ᱜᱷᱟᱨᱚᱸᱡᱽ ᱨᱮ, ᱟᱞᱮᱭᱟᱜ ᱟᱛᱳ ᱴᱚᱞᱟ ᱠᱚᱨᱮ, ᱜᱤᱨᱡᱟᱹ ᱠᱚᱨᱮ ᱦᱩᱭᱩᱜ᱾ ᱥᱟᱨᱦᱟᱣ ᱟᱨ ᱢᱟᱱ ᱟᱢ ᱜᱮᱞᱮ ᱮᱢᱟᱢ ᱠᱟᱱᱟ᱾ ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ, ᱟᱢᱮᱱ, ᱟᱢᱮᱱ᱾ ᱟᱫᱚ ᱟᱹᱰᱤ ᱟᱭᱢᱟ ᱥᱟᱨᱦᱟᱣ ᱟᱨ ᱡᱚᱛᱚ ᱠᱚ ᱡᱚᱦᱟᱨ᱾